ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱥᱚᱨᱚᱥᱚᱛᱤ ᱦᱟᱸᱥᱫᱟ, ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱠᱟᱨᱤᱜᱚᱨ᱾ ᱦᱮᱢᱪᱚᱸᱫᱽᱨᱚ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱞᱮᱱᱟ ᱥᱚᱨᱚᱥᱚᱛᱤ ᱦᱟᱸᱥᱫᱟ, ᱥᱩᱨᱚᱫᱷᱚᱱᱤ ᱢᱟᱱᱰᱤ ᱟᱨ ᱥᱩᱱᱫᱚᱨᱤ ᱢᱩᱨᱢᱩ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣ ᱫᱚ ᱤᱧ ᱚᱵᱚᱱᱤᱠᱟᱱᱛᱚ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱞᱟᱹᱭ ᱠᱟᱫᱟᱭ, ᱥᱮᱢᱤ ᱠᱚᱱᱰᱟᱠᱴᱚᱨ ᱠᱷᱮᱛᱨᱚ ᱨᱮ ᱵᱷᱟᱨᱚᱛ ᱫᱚ ᱧᱩᱢᱟᱱᱟᱜ ᱯᱟᱹᱣᱲᱤ ᱞᱟᱦᱟ ᱤᱫᱤ ᱠᱟᱫᱟ, ᱡᱟᱦᱟᱸ ᱫᱚ ᱫᱟᱨᱟᱭ ᱠᱟᱱ ᱫᱤᱱ ᱨᱮ ᱰᱤᱡᱤᱴᱟᱞ ᱦᱟᱯᱮᱱ ᱰᱟᱦᱟᱨ ᱛᱮ ᱫᱤᱥᱚᱢᱮ ᱰᱟᱦᱟᱨᱟᱣᱮᱭᱟ᱾ ᱛᱮᱭᱟᱨᱚᱜᱼᱟ ᱱᱟᱣᱟ ᱱᱟᱣᱟ ᱟᱨᱡᱚᱱ ᱫᱟᱲᱮ᱾ ᱥᱳᱥᱟᱞ ᱢᱤᱰᱤᱭᱟ ᱨᱮᱭᱟᱜ ᱢᱤᱫ ᱰᱚᱜᱚᱨ ᱨᱮ ᱢᱟᱱᱚᱛᱟᱱ ᱢᱳᱫᱤ ᱚᱱᱫᱷᱨᱚᱯᱨᱚᱫᱮᱥ, ᱳᱰᱤᱥᱟ ᱟᱨ ᱯᱟᱧᱡᱟᱵᱽ ᱨᱮᱭᱟᱜ ᱥᱮᱢᱤ ᱠᱚᱱᱰᱟᱠᱴᱚᱨ ᱤᱭᱩᱱᱤᱴ ᱩᱰᱷᱟᱹᱣ ᱞᱟᱹᱜᱤᱫ ᱠᱮᱱᱫᱨᱤᱭᱚ ᱢᱚᱱᱛᱨᱤ ᱢᱟᱰᱮᱨᱟᱣᱟᱜ ᱥᱤᱫᱽᱫᱷᱟᱱᱛᱚᱭ ᱥᱟᱨᱦᱟᱣ ᱟᱠᱟᱫᱟ᱾ ᱱᱟᱣᱟ ᱱᱟᱣᱟ ᱯᱟᱱᱛᱷᱟ ᱠᱚᱫᱚ ᱢᱮᱱᱩᱯᱷᱮᱠᱪᱟᱨᱤᱝ ᱠᱷᱮᱛᱨᱚ ᱨᱮ ᱯᱟᱹᱨᱩᱠᱷᱤᱭᱟᱹ ᱛᱮᱫ ᱵᱟᱲᱦᱟᱣ ᱠᱟᱛᱮᱫ ᱵᱷᱟᱨᱚᱛ ᱫᱚ ᱡᱮᱜᱮᱛᱟᱹᱨᱤ ᱥᱟᱨᱵᱷᱟᱨ ᱥᱤᱠᱲᱤ ᱨᱮᱭᱟᱜ ᱢᱤᱫ ᱞᱟᱯᱷᱟᱝ ᱫᱟᱨᱡᱟ ᱨᱮ ᱥᱮᱴᱮᱨᱚᱜᱼᱟ ᱢᱮᱱᱛᱮ ᱦᱚᱸ ᱩᱱᱤ ᱫᱚ ᱟᱸᱥ ᱮ ᱥᱚᱫᱚᱨ ᱟᱠᱟᱫᱟ᱾ 79 ᱟᱱᱟᱜ ᱯᱷᱩᱨᱜᱟᱹᱞ ᱢᱟᱦᱟ ᱫᱮᱞᱟᱫᱮᱞᱤ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ ᱜᱟᱯᱟ ᱫᱤᱥᱩᱣᱟᱹ ᱠᱚ ᱫᱤᱥᱟᱹᱛᱮ ᱵᱷᱟᱥᱚᱱ ᱮ ᱮᱢᱟ᱾ ᱥᱤᱸᱜᱟᱹᱲ 7 ᱵᱟᱡᱟᱜ ᱠᱷᱚᱱᱟᱜ ᱟᱠᱟᱥᱵᱟᱬᱤ ᱨᱮᱭᱟᱜ ᱡᱷᱚᱛᱚᱢ ᱠᱮᱱᱫᱨᱚ ᱥᱟᱶᱛᱮ ᱯᱨᱚᱪᱟᱨ ᱛᱟᱞᱢᱟ ᱨᱮ ᱨᱟᱥᱴᱨᱚᱯᱚᱛᱤᱭᱟᱜ ᱵᱷᱟᱥᱚᱱ ᱦᱤᱱᱫᱤ ᱟᱨ ᱤᱝᱨᱮᱡᱤ ᱛᱮ ᱩᱪᱷᱟᱹᱱᱚᱜᱼᱟ᱾ ᱨᱟᱥᱴᱨᱚᱯᱚᱛᱤᱭᱟᱜ ᱵᱷᱟᱥᱚᱱ ᱨᱮᱭᱟᱜ ᱵᱟᱝᱞᱟ ᱛᱚᱨᱡᱚᱢᱟ ᱟᱸᱡᱚᱢ ᱧᱟᱢᱚᱜᱼᱟ ᱧᱤᱫᱟᱹ 9:30 ᱵᱟᱡᱟᱜ ᱚᱠᱛᱚ᱾ ᱱᱚᱣᱟ ᱦᱚᱛᱮᱛᱮ ᱟᱠᱟᱥᱵᱟᱬᱤ ᱨᱮᱭᱟᱜ ᱢᱤᱫ ᱵᱟᱨ ᱠᱷᱚᱵᱚᱨ ᱵᱩᱞᱮᱴᱤᱱ ᱨᱮᱭᱟᱜ ᱚᱠᱛᱮ ᱨᱮ ᱵᱚᱱᱚᱫᱚᱞ ᱦᱩᱭ ᱟᱠᱟᱱᱟ᱾ ᱟᱠᱟᱥᱵᱟᱬᱤ ᱠᱳᱞᱠᱟᱛᱟ ᱨᱮᱭᱟᱜ ᱥᱤᱸᱜᱟᱹᱲ 7 ᱵᱟᱡᱟᱜ 35 ᱢᱤᱱᱤᱴ ᱨᱮᱭᱟᱜ ᱡᱟᱹᱛᱤᱭᱟᱹᱨᱤ ᱠᱷᱚᱵᱚᱨ ᱩᱪᱷᱟᱹᱱᱚᱜᱼᱟ ᱧᱤᱫᱟᱹ 8 ᱵᱟᱡᱟᱜ ᱚᱠᱛᱚ᱾ FM Rainbow ᱯᱨᱚᱪᱟᱨ ᱛᱟᱞᱢᱟ ᱨᱮ ᱥᱤᱸᱜᱟᱹᱲ 7 ᱟᱨ ᱧᱤᱫᱟᱹ 8 ᱵᱟᱡᱟᱜ ᱨᱮᱭᱟᱜ ᱦᱮᱰᱞᱟᱭᱤᱱ ᱵᱟᱹᱛᱤᱞ ᱟᱠᱟᱱᱟ᱾ ᱯᱷᱩᱨᱜᱟᱹᱞ ᱢᱟᱦᱟ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱡᱟᱹᱛᱤᱭᱟᱹᱨᱤ ᱪᱤᱨ ᱦᱤᱯᱤᱲ ᱛᱟᱭᱚᱢ ᱞᱟᱞ ᱠᱮᱞᱞᱟ ᱠᱷᱚᱱᱟᱜ ᱫᱤᱥᱩᱣᱟᱹ ᱠᱚ ᱫᱤᱥᱟᱹᱛᱮ ᱵᱷᱟᱥᱚᱱ ᱮ ᱮᱢᱟ᱾ ᱥᱮᱛᱟᱜ 7 ᱵᱟᱡᱟᱜ ᱠᱷᱚᱱᱟᱜ ᱚᱱᱟ ᱟᱠᱷᱲᱟ ᱨᱮᱭᱟᱜ ᱫᱷᱟᱨᱟ ᱵᱤᱵᱚᱨᱚᱱᱤ ᱥᱟᱶᱛᱮ ᱢᱟᱨᱟᱝ ᱢᱚᱱᱛᱨᱤᱭᱟᱜ ᱵᱷᱟᱥᱚᱱ ᱦᱚᱸ ᱟᱸᱡᱚᱢ ᱧᱟᱢᱚᱜᱼᱟ᱾ ᱱᱚᱛᱮ ᱯᱷᱩᱨᱜᱟᱹᱞ ᱢᱟᱦᱟ ᱨᱮ ᱨᱟᱡᱽᱡᱚᱯᱟᱞ ᱥᱤ ᱵᱷᱤ ᱟᱱᱚᱱᱫᱚ ᱵᱳᱥ ᱯᱚᱱᱚᱛ ᱨᱮᱱ ᱦᱚᱲ ᱠᱚ ᱫᱤᱥᱟᱹᱛᱮ ᱵᱷᱟᱥᱚᱱ ᱮ ᱮᱢᱟ᱾ 15 ᱟᱜᱚᱥᱴ ᱱᱟᱣᱟ ᱫᱤᱞᱞᱤ ᱨᱮ ᱯᱷᱩᱨᱜᱟᱹᱞ ᱢᱟᱦᱟ ᱢᱟᱱᱟᱣ ᱟᱠᱷᱲᱟ ᱨᱮ ᱢᱟᱹᱱᱟᱱ ᱯᱮᱲᱟ ᱞᱮᱠᱟᱛᱮ ᱠᱚ ᱥᱮᱞᱮᱫᱚᱜ ᱠᱟᱱᱟ ᱵᱟᱝ ᱨᱮᱦᱚᱸ 28 ᱜᱚᱴᱟᱝ ᱯᱚᱱᱚᱛ ᱟᱨ ᱠᱮᱱᱫᱨᱚ ᱥᱟᱥᱤᱛᱚ ᱮᱞᱟᱠᱟ ᱨᱮᱱ 210 ᱡᱚᱱᱟ ᱯᱚᱧᱪᱟᱭᱮᱛ ᱛᱟᱹᱨᱤ ᱨᱮᱱ ᱞᱤᱰᱟᱨ᱾ ᱱᱤᱭᱟᱹ ᱥᱮᱨᱢᱟ ᱨᱮᱱ ᱢᱟᱹᱱᱟᱱ ᱯᱮᱲᱟ ᱠᱚ ᱢᱩᱫᱽᱨᱮ ᱧᱩᱢ ᱜᱟᱱᱚᱜ ᱞᱮᱠᱷᱟ ᱨᱮ ᱛᱤᱨᱞᱟᱹ ᱞᱤᱰᱟᱨ ᱢᱮᱱᱟᱜ ᱠᱚᱣᱟ, ᱡᱟᱦᱟᱸᱭ ᱫᱚ ᱟᱭᱟᱜ ᱜᱨᱟᱢ ᱯᱚᱧᱪᱟᱭᱮᱛ ᱨᱮ ᱱᱟᱯᱟᱭ ᱯᱚᱨᱤᱠᱟᱴᱷᱟᱢᱳ, ᱦᱚᱲ ᱥᱮᱵᱟ ᱥᱟᱶᱛᱮ ᱥᱟᱶᱛᱟᱨᱤ ᱩᱫᱽᱡᱳᱜᱽ ᱨᱮ ᱥᱤᱜᱤᱞ ᱟᱠᱟᱱᱟ᱾ ᱯᱚᱧᱪᱟᱭᱮᱛᱤ ᱨᱟᱡᱽ ᱢᱚᱱᱛᱨᱚᱠ ᱞᱟᱹᱭ ᱟᱠᱟᱫᱟᱭ, ᱱᱩᱠᱩ ᱢᱟᱹᱱᱟᱱ ᱯᱮᱲᱟ ᱠᱚᱫᱚ ᱦᱚᱨ ᱜᱷᱚᱨ ᱡᱚᱞ ᱡᱳᱡᱚᱱᱟ, ᱯᱨᱚᱫᱷᱟᱱ ᱢᱚᱱᱛᱨᱤ ᱟᱵᱟᱥ ᱡᱳᱡᱚᱱᱟ, ᱜᱨᱟᱢᱤᱱ ᱥᱟᱶᱛᱮ ᱢᱤᱥᱚᱱ ᱤᱱᱫᱨᱚᱫᱷᱚᱱᱩᱥ ᱞᱮᱠᱟᱱ ᱧᱩᱛᱩᱢᱟᱱᱟᱜ ᱯᱟᱱᱛᱷᱟ ᱨᱮ ᱡᱚᱣᱟᱣ ᱜᱮ ᱟᱹᱰᱤᱜᱟᱱ ᱮᱱᱮᱢ ᱠᱚ ᱫᱚᱦᱚ ᱟᱠᱟᱫᱟ᱾ ᱢᱚᱱᱛᱨᱚᱠ ᱫᱚ ᱟᱨᱦᱚᱸᱭ ᱞᱟᱹᱭ ᱠᱟᱫᱟ, ᱱᱩᱠᱩ ᱢᱟᱹᱱᱟᱱ ᱯᱮᱲᱟ ᱠᱚ ᱞᱟᱹᱜᱤᱫ ᱜᱟᱯᱟ ᱱᱟᱣᱟ ᱫᱤᱞᱞᱤ ᱨᱮ ᱢᱤᱫ ᱟᱛᱟᱝ ᱫᱟᱨᱟᱢ ᱥᱟᱶᱛᱮ ᱥᱟᱨᱦᱟᱣ ᱠᱟᱹᱢᱤ ᱦᱚᱨᱟ ᱥᱟᱯᱲᱟᱣ ᱟᱠᱟᱱᱟ᱾ ᱵᱷᱟᱨᱚᱛ ᱥᱤᱝᱜᱟᱯᱩᱨ ᱢᱩᱫᱽᱨᱮ ᱢᱚᱱᱛᱨᱤ ᱛᱷᱚᱠ ᱨᱮᱭᱟᱜ ᱛᱮᱥᱟᱨ ᱫᱩᱯᱲᱩᱵ ᱱᱟᱣᱟ ᱫᱤᱞᱞᱤ ᱨᱮ ᱥᱟᱯᱲᱟᱣ ᱟᱠᱟᱱᱟ᱾ ᱵᱤᱫᱮᱥ ᱢᱚᱱᱛᱨᱤ ᱰᱚᱠᱴᱚᱨ ᱮᱥ ᱡᱚᱭᱥᱚᱝᱠᱚᱨ, ᱠᱟᱹᱣᱰᱤ ᱢᱚᱱᱛᱨᱤ ᱱᱤᱨᱢᱚᱞᱟ ᱥᱤᱛᱟᱨᱟᱢᱚᱱ, ᱛᱚᱛᱛᱷᱚ ᱟᱨ ᱥᱚᱢᱯᱨᱚᱪᱟᱨ ᱢᱚᱱᱛᱨᱤ ᱚᱥᱥᱤᱱᱤ ᱵᱳᱭᱥᱱᱚ ᱥᱟᱶᱛᱮ ᱵᱟᱹᱱᱤᱡᱽ ᱵᱮᱯᱟᱨ ᱢᱚᱱᱛᱨᱤ ᱯᱤᱡᱩᱥ ᱜᱳᱭᱮᱞ ᱮᱢᱟᱱ ᱜᱳᱞ ᱴᱮᱵᱤᱞ ᱫᱩᱯᱲᱩᱵ ᱨᱮ ᱥᱮᱞᱮᱫ ᱠᱚ ᱛᱟᱦᱮᱸ ᱠᱟᱱᱟ᱾ ᱵᱤᱫᱮᱥ ᱢᱚᱱᱛᱨᱚᱠ ᱯᱟᱦᱴᱟ ᱠᱷᱚᱱ ᱵᱟᱲᱟᱭ ᱦᱚᱪᱚ ᱦᱩᱭ ᱟᱠᱟᱱᱟ, ᱥᱤᱝᱜᱟᱯᱩᱨ ᱨᱮᱱ ᱥᱚᱦᱚᱫ ᱢᱟᱨᱟᱝ ᱢᱚᱱᱛᱨᱤ ᱜᱮᱱ ᱠᱤᱢ ᱭᱟᱝ ᱟᱨ ᱵᱤᱫᱮᱥ ᱢᱚᱱᱛᱨᱤ ᱡᱳᱥᱮᱯᱷᱤᱱ ᱛᱮᱣ ᱦᱟᱞᱚ ᱮᱴᱟᱜ ᱢᱚᱱᱛᱨᱤ ᱠᱚ ᱚᱱᱟ ᱫᱩᱯᱲᱩᱵ ᱨᱮᱠᱚ ᱥᱮᱞᱮᱫ ᱠᱚ ᱛᱟᱦᱮᱸ ᱠᱟᱱᱟ᱾ ᱥᱳᱥᱟᱞ ᱢᱤᱰᱤᱭᱟ ᱨᱮᱭᱟᱜ ᱢᱤᱫ ᱯᱳᱥᱴ ᱨᱮ ᱢᱟᱱᱚᱛᱟᱱ ᱡᱚᱭᱥᱚᱝᱠᱚᱨ ᱞᱟᱹᱭ ᱠᱟᱫᱟᱭ, ᱚᱱᱟ ᱫᱩᱯᱲᱩᱵ ᱨᱮ ᱵᱟᱱᱟᱨ ᱫᱤᱥᱚᱢ ᱢᱩᱫᱽᱨᱮ ᱠᱳᱣᱥᱚᱞᱜᱚᱛᱚ ᱵᱷᱟᱹᱜᱤᱭᱟᱹᱫᱟᱨᱤ ᱟᱨᱦᱚᱸ ᱫᱚᱲᱦᱚᱭ ᱞᱟᱹᱜᱤᱫ ᱜᱟᱞᱢᱟᱨᱟᱣ ᱦᱩᱭ ᱠᱟᱱᱟ᱾ ᱠᱟᱹᱣᱰᱤ ᱢᱚᱱᱛᱨᱚᱠ ᱢᱤᱫ ᱯᱳᱥᱴ ᱨᱮᱭ ᱞᱟᱹᱭ ᱟᱠᱟᱫᱟ, 2024 ᱥᱟᱞᱮ ᱨᱮ ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱥᱤᱝᱜᱟᱯᱩᱨ ᱥᱟᱸᱜᱷᱟᱨ ᱛᱟᱞᱟᱛᱮ ᱵᱟᱱᱟᱨ ᱫᱤᱥᱚᱢ ᱢᱩᱫᱽᱨᱮ ᱫᱮᱱᱮ ᱵᱟᱱᱟᱨ ᱯᱟᱦᱴᱟ ᱠᱳᱣᱥᱚᱞᱜᱚᱛᱚ ᱵᱷᱟᱹᱜᱤᱭᱟᱹᱫᱟᱨᱤ ᱛᱚᱨᱟᱣ ᱨᱟᱠᱟᱵ ᱟᱠᱟᱱᱟ᱾ ᱨᱟᱡᱽᱡᱚᱯᱟᱞ ᱥᱤ ᱵᱷᱤ ᱟᱱᱚᱱᱫᱚ ᱵᱳᱥ ᱯᱚᱪᱷᱤᱢ ᱵᱚᱝᱜᱚ ᱥᱚᱝᱠᱷᱟᱞᱚᱜᱷᱩ ᱠᱚᱢᱤᱥᱚᱱ ᱥᱩᱫᱷᱟᱹᱨ ᱟᱱᱟᱜ ᱵᱤᱞ ᱨᱮ ᱪᱷᱟᱹᱲ ᱯᱚᱛᱨᱚᱭ ᱮᱢ ᱟᱠᱟᱫᱟ᱾ ᱯᱟᱨᱚᱢᱮᱱ ᱡᱩᱱ ᱪᱟᱸᱫᱚ ᱯᱚᱱᱚᱛ ᱵᱤᱫᱷᱟᱱ ᱥᱚᱵᱷᱟ ᱨᱮ ᱚᱱᱟ ᱥᱩᱫᱷᱟᱹᱨ ᱫᱚ ᱯᱟᱥ ᱟᱠᱟᱱᱟ᱾ ᱨᱟᱡᱽᱡᱚᱯᱟᱞᱟᱜ ᱦᱮᱸ ᱥᱟᱹᱨᱤ ᱧᱟᱢᱮᱱ ᱨᱮ ᱚᱱᱟ ᱵᱤᱞ ᱫᱚ ᱱᱤᱛᱚᱜ ᱟᱹᱨᱤ ᱨᱮ ᱛᱮᱭᱟᱨᱚᱜᱼᱟ᱾ ᱩᱱᱫᱤᱱ ᱦᱟᱹᱵᱤᱡ ᱯᱚᱱᱚᱛ ᱞᱮᱠᱷᱟ ᱠᱚᱢ ᱜᱟᱛᱟᱠ ᱠᱚᱢᱤᱥᱚᱱ ᱨᱮ ᱢᱤᱫ ᱡᱚᱱᱟ ᱜᱮ ᱵᱷᱟᱭᱤᱥ ᱪᱮᱭᱟᱨᱯᱟᱨᱥᱚᱱ ᱮ ᱛᱟᱦᱮᱸ ᱠᱟᱱᱟ᱾ ᱱᱟᱣᱟ ᱵᱤᱞ ᱨᱮ ᱟᱹᱨᱤ ᱥᱩᱫᱷᱟᱹᱨ ᱠᱟᱛᱮ ᱵᱟᱨ ᱡᱚᱱᱟ ᱵᱷᱟᱭᱤᱥ ᱪᱮᱭᱟᱨᱯᱟᱨᱥᱚᱱ ᱫᱚᱦᱚ ᱨᱮᱭᱟᱜ ᱥᱚᱝᱥᱛᱷᱟᱱ ᱢᱮᱱᱟᱜ ᱟᱠᱟᱫᱟ᱾ ᱱᱟᱣᱟ ᱵᱮᱨᱮᱫ ᱟᱠᱟᱱ ᱞᱮᱠᱷᱟ ᱠᱚᱢ ᱜᱟᱛᱟᱠ ᱠᱚᱢᱤᱥᱚᱱ ᱨᱮ ᱟᱨᱦᱚᱸ ᱟᱨᱮ ᱡᱚᱱᱟ ᱥᱚᱦᱮᱫ ᱢᱤᱫ ᱡᱚᱱᱟ ᱪᱮᱭᱟᱨᱯᱟᱨᱥᱚᱱ, ᱵᱟᱨ ᱡᱚᱱᱟ ᱵᱷᱟᱭᱤᱥ ᱪᱮᱭᱟᱨᱯᱟᱨᱥᱚᱱ ᱠᱚ ᱛᱟᱦᱮᱱᱟ᱾ ᱯᱚᱱᱚᱛ ᱠᱟᱹᱣᱰᱤ ᱫᱚᱯᱛᱚᱨ ᱨᱮᱱ ᱥᱟᱹᱫᱷᱤᱱ ᱫᱟᱭᱤᱛᱛᱚ ᱨᱮ ᱢᱮᱱᱟᱭ ᱯᱨᱚᱛᱤᱢᱚᱱᱛᱨᱤ ᱪᱚᱱᱫᱨᱤᱢᱟ ᱵᱷᱚᱴᱴᱟᱪᱟᱨᱡᱚ ᱞᱟᱹᱭ ᱠᱟᱫᱟᱭ, ᱞᱮᱠᱷᱟ ᱠᱚᱢ ᱜᱟᱛᱟᱠ ᱠᱚᱢᱤᱥᱚᱱ ᱨᱮᱭᱟᱜ ᱠᱟᱹᱢᱤ ᱟᱣᱛᱟᱱ ᱵᱟᱲᱦᱟᱣ ᱠᱟᱱᱟ᱾ ᱚᱱᱟ ᱚᱡᱮ ᱛᱮᱜᱮ ᱠᱚᱢᱤᱥᱚᱱ ᱨᱮᱱ ᱯᱚᱫᱟᱫᱷᱤᱠᱟᱨᱤ ᱦᱚᱲ ᱠᱚᱣᱟᱜ ᱞᱮᱠᱷᱟ ᱦᱚᱸ ᱵᱟᱲᱦᱟᱣ ᱠᱟᱱᱟ᱾ ᱵᱤᱞᱚᱢ ᱛᱮ ᱧᱟᱢ ᱟᱠᱟᱱ ᱠᱷᱚᱵᱚᱨ ᱨᱮ ᱵᱟᱲᱟᱭ ᱠᱟᱱᱟ, ᱠᱳᱞᱠᱟᱛᱟ ᱯᱨᱮᱥᱤᱰᱮᱱᱥᱤ ᱡᱮᱞ ᱨᱮ ᱟᱹᱰᱤ ᱵᱷᱟᱹᱨᱤ ᱵᱷᱚᱨᱚᱢ ᱥᱟᱞᱟᱜ ᱡᱮᱜᱮᱛ ᱟᱹᱫᱤᱵᱟᱹᱥᱤ ᱢᱟᱦᱟ ᱢᱟᱱᱟᱣ ᱯᱟᱞᱟᱣ ᱦᱩᱭᱮᱱᱟ᱾ ᱚᱱᱟ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱛᱟᱦᱮᱸ ᱠᱟᱱᱟ ᱡᱮᱞ ᱨᱮᱱ ᱥᱩᱯᱟᱨᱤᱱᱴᱮᱱᱰᱮᱱᱴ ᱢᱟᱱᱚᱛᱟᱱ ᱱᱚᱵᱤᱱ ᱠᱩᱢᱟᱨ ᱜᱚᱢᱠᱮ, ᱥᱟᱶᱛᱮᱭ ᱛᱟᱦᱮᱸ ᱠᱟᱱᱟ ᱪᱤᱯ ᱠᱚᱱᱴᱨᱳᱞᱟᱨ ᱥᱩᱢᱚᱱ ᱥᱚᱝᱠᱚ ᱜᱷᱳᱥ ᱟᱨ ᱣᱮᱞᱯᱷᱮᱭᱟᱨ ᱚᱯᱷᱤᱥᱟᱨ ᱩᱛᱥᱚᱵ ᱥᱤᱞ ᱥᱟᱶᱛᱮ ᱠᱚᱨᱱᱚᱫᱮᱵ ᱜᱳᱥᱟᱢᱤ᱾ ᱚᱱᱟ ᱞᱟᱥᱟᱲᱦᱮᱫ ᱛᱮ ᱥᱟᱯᱲᱟᱣ ᱞᱮᱱᱟ ᱞᱟᱠᱪᱟᱨ ᱮᱱᱮᱡ ᱥᱮᱨᱮᱧ ᱟᱠᱷᱲᱟ ᱦᱚᱸ᱾ ᱯᱨᱮᱥᱤᱰᱮᱱᱥᱤ ᱡᱮᱞ ᱠᱷᱚᱱ ᱱᱚᱣᱟ ᱠᱷᱚᱵᱚᱨ ᱫᱚ ᱵᱷᱮᱡᱟᱣ ᱠᱟᱫᱟ ᱢᱟᱱᱚᱛᱟᱱ ᱢᱚᱱᱥᱟᱨᱟᱢ ᱦᱮᱢᱵᱨᱚᱢ᱾ ᱛᱨᱤᱱᱚᱢᱩᱞ ᱠᱚᱝᱜᱨᱮᱥ ᱵᱷᱩᱣᱟᱹ ᱵᱷᱳᱴᱟᱨ ᱞᱟᱹᱭᱛᱮ ᱠᱚᱝᱜᱨᱮᱥ ᱥᱟᱶ ᱛᱟᱞᱢᱮᱞ ᱠᱟᱛᱮ ᱠᱟᱛᱷᱟᱭ ᱢᱮᱱᱮᱫ ᱨᱮᱦᱚᱸ ᱫᱚᱞ ᱨᱮᱱ ᱢᱟᱬᱛᱮ ᱥᱩᱛᱨᱮᱛ ᱚᱵᱷᱤᱥᱮᱠ ᱵᱚᱱᱫᱳᱯᱟᱫᱽᱫᱷᱟᱭ ᱰᱟᱭᱢᱚᱱᱰ ᱦᱟᱨᱵᱟᱨ ᱞᱳᱠᱥᱚᱵᱷᱟ ᱟᱥᱚᱱ ᱨᱮ ᱯᱟᱨᱚᱢᱮᱱ 4 ᱥᱮᱨᱢᱟ ᱨᱮ 15 ᱥᱟᱭᱦᱤᱸᱥ ᱵᱷᱳᱴᱟᱨ ᱵᱟᱲᱦᱟᱣ ᱟᱠᱟᱱᱟ ᱠᱚ ᱢᱮᱱᱛᱮ ᱵᱤᱡᱮᱯᱤ ᱞᱟᱹᱞᱤᱥ ᱟᱠᱟᱫᱟ᱾ ᱛᱮᱦᱮᱧ ᱫᱤᱞᱞᱤ ᱨᱮ ᱢᱤᱫ ᱠᱷᱚᱵᱚᱨᱤᱭᱟᱹ ᱫᱩᱯᱲᱩᱵ ᱨᱮ ᱵᱤᱡᱮᱯᱤ ᱞᱤᱰᱟᱨ ᱚᱱᱩᱨᱟᱜᱽ ᱥᱤᱝ ᱴᱷᱟᱠᱩᱨ ᱞᱟᱹᱭ ᱟᱠᱟᱫᱟᱭ, ᱚᱱᱟ ᱞᱳᱠᱥᱚᱵᱷᱟ ᱠᱮᱱᱫᱨᱚ ᱨᱮᱭᱟᱜ ᱢᱤᱫ ᱵᱟᱨ ᱵᱩᱛᱷ ᱨᱮ ᱵᱷᱳᱴᱟᱨ ᱠᱚᱣᱟᱜ ᱞᱮᱠᱷᱟ ᱟᱹᱰᱤ ᱜᱟᱱ ᱵᱟᱲᱦᱟᱣ ᱟᱠᱟᱱᱟ᱾ ᱯᱷᱚᱞᱛᱟ ᱨᱮ 17 ᱥᱟᱭᱦᱤᱸᱥ, ᱵᱤᱥᱱᱩᱯᱩᱨ ᱨᱮ 52, ᱢᱚᱦᱮᱥᱛᱚᱞᱟ ᱨᱮ 89 ᱟᱨ ᱵᱚᱡᱽᱵᱚᱡᱽ ᱨᱮ 32 ᱥᱟᱭᱦᱤᱸᱥ ᱵᱷᱳᱴᱟᱨ ᱠᱚ ᱠᱟᱛᱷᱟ ᱠᱟᱱᱟ ᱡᱮ ᱥᱟᱱᱛᱟᱲᱤ ᱟᱠᱷᱲᱟ ᱱᱤᱛᱚᱜ ᱫᱚ ᱱᱮᱵᱮᱛᱟᱨ ᱫᱚ ᱢᱳᱵᱟᱭᱤᱞ ᱛᱟᱞᱟ ᱛᱮᱦᱚᱸ ᱟᱸᱡᱚᱢᱚᱜ ᱠᱟᱱᱟ᱾ ᱜᱩᱜᱩᱞ ᱨᱮ ᱵᱚᱞᱚ ᱠᱟᱛᱮ AIR Gitanjali live ᱚᱞ ᱞᱮᱠᱷᱟᱱ ᱜᱮ 6ᱴᱟ 5 ᱠᱷᱚᱱ ᱴᱷᱟᱢ ᱴᱷᱟᱢ ᱥᱟᱱᱛᱟᱲᱤ ᱟᱠᱷᱲᱟ ᱟᱸᱡᱚᱢᱚᱜᱼᱟ᱾ ᱤᱱᱟᱹ ᱵᱮᱜᱚᱨ ᱯᱞᱮ ᱥᱴᱳᱨ ᱨᱮ ᱪᱟᱞᱟᱣ ᱠᱟᱛᱮ AIR news ᱱᱤᱭᱟᱹ ᱮᱯᱥ ᱤᱱᱥᱴᱚᱞ ᱞᱮᱠᱷᱟᱱ ᱜᱮ ᱥᱟᱨᱟ ᱜᱷᱟᱹᱲᱤ ᱜᱮ ᱟᱸᱡᱚᱢ ᱧᱟᱢᱚᱜᱼᱟ᱾ ᱥᱟᱨᱟ ᱜᱷᱟᱹᱲᱤ ᱜᱮ ᱱᱤᱛᱚᱜ ᱢᱟ ᱠᱳᱞᱠᱟᱛᱟ ᱠᱚ ᱵᱟᱹᱱᱩᱜᱼᱟ, ᱠᱳᱞᱠᱟᱛᱟ ᱜᱤᱛᱟᱧᱡᱚᱞᱤ, ᱜᱤᱛᱟᱧᱡᱚᱞᱤ ᱩᱪᱷᱟᱹᱱ ᱛᱟᱞᱢᱟ ᱥᱟᱶ ᱥᱟᱶᱛᱮ ᱡᱚᱛᱚ ᱞᱮᱠᱟᱱᱟᱜ ᱯᱨᱚᱥᱟᱨ ᱵᱷᱟᱨᱚᱛᱤᱭᱟᱜ ᱡᱟᱦᱟᱸ ᱪᱮᱱᱮᱞ ᱠᱚ ᱢᱮᱱᱟᱜ ᱠᱷᱟᱱ ᱫᱚ ᱡᱚᱛᱚ ᱪᱮᱱᱮᱞ ᱜᱮ ᱟᱸᱡᱚᱢᱚᱜᱼᱟ᱾ ᱦᱮᱸ, ᱤᱧ ᱦᱚᱸᱧ ᱟᱸᱡᱚᱢ ᱵᱟᱲᱟᱭ ᱜᱮᱭᱟ ᱢᱳᱵᱟᱭᱤᱞ ᱨᱮ ᱥᱟᱱᱛᱟᱲᱤ ᱟᱠᱷᱲᱟ ᱫᱚ᱾ ᱟᱸᱡᱚᱢ ᱜᱚᱢᱠᱮ, ᱢᱟᱱᱮ ᱱᱚᱣᱟ ᱫᱚ ᱤᱧ ᱫᱚ ᱫᱤᱱᱟᱹᱢ ᱜᱮ ᱱᱚᱣᱟ ᱫᱚᱧ ᱟᱸᱡᱚᱢᱟ᱾ ᱛᱚᱵᱮ ᱱᱤᱛᱚᱜ ᱢᱳᱵᱟᱭᱤᱞ ᱛᱟᱞᱟᱛᱮ ᱤᱧ ᱫᱚ ᱵᱷᱟᱜᱮ ᱜᱤᱧ ᱟᱸᱡᱚᱢ ᱮᱫᱟ ᱫᱤᱱᱟᱹᱢ ᱜᱮ᱾ ᱟᱨ ᱡᱟᱦᱟᱸᱭ ᱨᱟᱹᱥᱠᱟᱹᱣᱟᱱ ᱦᱚᱲ ᱠᱚᱫᱚ ᱩᱱᱠᱩ ᱫᱚᱠᱚ ᱟᱸᱡᱚᱢ ᱜᱮᱭᱟ ᱠᱚ, ᱱᱚᱣᱟ ᱡᱟᱦᱟᱸᱭ ᱫᱩᱞᱟᱹᱲᱤᱭᱟᱹ ᱠᱚ ᱠᱟᱱᱟ᱾ ᱯᱨᱚᱫᱷᱟᱱ ᱢᱩᱨᱢᱩ ᱜᱚᱢᱠᱮ, ᱟᱢ ᱞᱮ ᱵᱟᱲᱟᱭ ᱢᱮᱭᱟ, ᱨᱮᱰᱤᱭᱳ ᱫᱚ ᱥᱚᱸᱜᱮ ᱨᱮᱜᱮ ᱛᱟᱦᱮᱱ ᱠᱟᱱ ᱛᱟᱦᱮᱱᱟ ᱥᱟᱱᱛᱟᱲᱤ ᱟᱠᱷᱲᱟ ᱟᱸᱡᱚᱢ ᱞᱟᱹᱜᱤᱫ᱾ ᱥᱚᱸᱜᱮ ᱨᱮ ᱥᱚᱸᱜᱮ ᱠᱟᱜ ᱠᱟᱱ ᱛᱟᱦᱮᱸᱫ, ᱛᱟᱲᱟᱢ ᱚᱠᱛᱮ ᱦᱚᱸᱢ ᱟᱸᱡᱚᱢᱮᱫ ᱛᱟᱦᱮᱸᱫ᱾ ᱢᱮᱱᱠᱷᱟᱱ ᱱᱚᱣᱟ ᱫᱚ ᱟᱢᱟᱜ ᱜᱚᱨᱚᱡᱽ, ᱟᱢᱟᱜ ᱫᱩᱞᱟᱹᱲ ᱫᱚᱞᱮ ᱧᱮᱞ ᱠᱟᱣᱱᱟ᱾ ᱢᱮᱱᱠᱷᱟᱱ ᱱᱤᱛᱚᱜ ᱨᱮᱱ ᱯᱤᱲᱦᱤ ᱠᱚᱣᱟᱜ ᱥᱟᱱᱛᱟᱲᱤ ᱟᱠᱷᱲᱟ ᱟᱸᱡᱚᱢ ᱡᱚᱝ ᱞᱟᱹᱜᱤᱫ ᱛᱮ ᱛᱤᱱᱟᱹᱜ ᱜᱟᱱ ᱜᱚᱨᱚᱡᱽ ᱢᱮᱱᱟᱜ ᱟᱠᱟᱫᱟ? ᱱᱤᱛᱚᱜ ᱫᱚ ᱪᱮᱫ ᱞᱮᱠᱟ, ᱡᱮᱢᱚᱱ ᱜᱮ ᱦᱩᱛᱠᱟᱹᱢ ᱟᱨᱚ ᱟᱵᱚᱱᱟᱜ ᱫᱚ ᱟᱨᱚ ᱜᱚᱨᱚᱡᱽ ᱫᱩᱞᱟᱹᱲ ᱛᱟᱦᱮᱱ ᱫᱚᱨᱠᱟᱨ ᱛᱟᱦᱮᱸ ᱞᱮᱱᱟ᱾ ᱪᱮᱫᱟᱜ ᱥᱮ ᱥᱟᱱᱛᱟᱲᱤ ᱛᱮ ᱱᱤᱛᱚᱜ ᱫᱚ ᱦᱟᱱᱮ ᱰᱤᱜᱽᱨᱤ ᱠᱳᱨᱥ ᱨᱮᱠᱚ ᱯᱟᱲᱦᱟᱜ ᱠᱟᱱᱟ ᱠᱚ, MA ᱮᱫᱟ ᱠᱚ, ᱢᱟᱥᱴᱟᱨ ᱰᱤᱜᱽᱨᱤ ᱠᱚᱠᱚ ᱠᱚᱨᱟᱣ ᱮᱫᱟ᱾ ᱢᱮᱱᱠᱷᱟᱱ ᱱᱚᱝᱠᱟᱱ ᱠᱚᱜᱮ ᱢᱟᱱᱮ ᱥᱟᱱᱛᱟᱲᱤ ᱟᱠᱷᱲᱟ ᱟᱸᱡᱚᱢ ᱠᱷᱟᱱ ᱜᱮ ᱚᱠᱟ ᱞᱮᱠᱟ ᱧᱚᱜ ᱪᱚ ᱩᱱᱠᱩ ᱠᱚ ᱵᱩᱡᱷᱟᱹᱣᱟ᱾ ᱜᱩᱨᱩ ᱜᱚᱢᱠᱮ ᱦᱚᱸ ᱚᱱᱟᱜᱮᱭ ᱠᱷᱚᱡᱽ ᱞᱮᱫᱟ ᱡᱮ ᱱᱚᱣᱟ ᱛᱟᱞᱟᱛᱮ, ᱱᱚᱣᱟ ᱟᱠᱟᱥᱵᱟᱬᱤ ᱛᱟᱞᱟᱛᱮ ᱟᱵᱚᱱᱟᱜ ᱱᱚᱜᱼᱚᱭ ᱡᱮ ᱱᱩᱱ ᱢᱟᱨᱟᱝ ᱢᱤᱫᱴᱤᱡ ᱞᱟᱠᱪᱟᱨ ᱱᱚᱣᱟ ᱵᱚᱱ ᱵᱟᱧᱪᱟᱣ ᱫᱚᱦᱚ ᱫᱟᱲᱮᱭᱟᱜ ᱠᱟᱱᱟ, ᱱᱚᱣᱟ ᱨᱮ ᱛᱤᱱᱟᱹᱜ ᱞᱮᱠᱟᱱᱟᱜ ᱵᱚᱱ ᱵᱟᱲᱟᱭ ᱫᱟᱲᱮᱭᱟᱜ ᱠᱟᱱᱟ ᱵᱚᱱ᱾ ᱱᱚᱜᱼᱚᱭ ᱵᱤᱱᱛᱤ, ᱵᱟᱠᱷᱮᱲ, ᱠᱟᱹᱦᱱᱤ, ᱡᱷᱚᱛᱚ ᱞᱮᱠᱟᱱᱟᱜ ᱚᱱᱚᱬᱦᱮ ᱞᱟᱹᱭ ᱠᱷᱚᱱ ᱮᱦᱚᱵ ᱠᱟᱛᱮ ᱡᱟ ᱡᱟᱵᱚᱛᱤᱭᱚ ᱢᱟᱱᱮ ᱟᱵᱚᱱᱟᱜ ᱱᱚᱣᱟ ᱨᱮᱰᱤᱭᱳ ᱛᱟᱞᱟᱛᱮ, ᱫᱩᱨᱚᱫᱚᱨᱥᱚᱱ ᱛᱟᱞᱟᱛᱮ ᱛᱤᱱᱟᱹᱜ ᱵᱟᱝ ᱦᱩᱭᱩᱜ ᱠᱟᱱᱟ, ᱨᱮᱰᱤᱭᱳ ᱛᱟᱞᱟ ᱛᱮᱫᱚ ᱚᱱᱟ ᱠᱷᱚᱱ ᱫᱚ ᱟᱹᱰᱤ ᱱᱟᱯᱟᱭ ᱠᱟᱛᱷᱟ ᱠᱚ ᱧᱟᱢ ᱮᱫᱟ᱾ ᱯᱨᱚᱫᱷᱟᱱ ᱢᱩᱨᱢᱩ ᱜᱚᱢᱠᱮ, ᱱᱤᱛᱚᱜ ᱨᱮᱱ ᱥᱟᱸᱜᱮ ᱟᱸᱡᱚᱢᱤᱭᱟᱹ ᱠᱚᱜᱮ ᱚᱱᱠᱟᱱᱟᱜ ᱢᱤᱫᱴᱮᱱ ᱠᱟᱛᱷᱟ ᱠᱚ ᱞᱟᱹᱭᱟ ᱡᱮ ᱥᱟᱱᱛᱟᱲᱤ ᱟᱠᱷᱲᱟ ᱫᱚ, ᱟᱠᱟᱥᱵᱟᱬᱤ ᱠᱳᱞᱠᱟᱛᱟ ᱨᱮᱱᱟᱜ ᱥᱟᱱᱛᱟᱲᱤ ᱟᱠᱷᱲᱟ ᱫᱚ ᱮᱠᱷᱮᱱ ᱢᱟᱨᱮ ᱥᱮᱨᱮᱧ, ᱥᱮᱫᱟᱭ ᱥᱮᱨᱮᱧ, ᱤᱱᱟᱹ ᱠᱚᱜᱮ ᱩᱪᱷᱟᱹᱱᱟ᱾ ᱱᱤᱛᱚᱜᱟᱜ ᱞᱮᱠᱟᱱᱟᱜ ᱱᱟᱦᱟᱜ ᱥᱮᱨᱮᱧ ᱠᱚ ᱡᱟᱦᱟᱸ ᱟᱹᱰᱤ ᱵᱟᱹᱲᱛᱤ ᱟᱸᱡᱚᱢᱤᱭᱟᱹ ᱠᱚ ᱢᱮᱱᱟᱜ ᱠᱚ ᱡᱟᱦᱟᱸ ᱨᱮᱱ, ᱚᱱᱟ ᱠᱚ ᱵᱟᱠᱚ ᱧᱟᱢ ᱮᱫᱟ᱾ ᱟᱫᱚ ᱟᱵᱚ ᱠᱤ ᱵᱟᱹᱭ ᱵᱟᱹᱭ ᱛᱮ ᱟᱸᱡᱚᱢᱤᱭᱟᱹ ᱠᱚᱣᱟᱜ ᱠᱟᱛᱷᱟ ᱫᱤᱥᱟᱹ ᱠᱟᱛᱮ ᱚᱱᱛᱮ ᱦᱚᱸ ᱵᱟᱹᱭ ᱵᱟᱹᱭ ᱛᱮ ᱯᱟᱹᱣᱲᱤ ᱞᱟᱦᱟ ᱤᱫᱤ ᱞᱟᱜᱟᱣ ᱵᱚᱱᱟ? ᱢᱟᱱᱮ ᱟᱢᱟᱜ ᱡᱩᱫᱤ ᱞᱟᱦᱟ ᱨᱮᱱᱟᱜ ᱱᱟᱜᱟᱢ ᱡᱩᱫᱤ ᱵᱟᱢ ᱵᱟᱲᱟᱭ ᱛᱟᱢᱟ, ᱟᱢ ᱜᱚᱨᱚᱵᱟᱢ ᱚᱠᱟ ᱟᱥᱛᱮ? ᱱᱚᱣᱟ ᱠᱚᱫᱚ ᱟᱵᱚ ᱡᱟᱦᱟᱸ ᱱᱚᱰᱮ ᱨᱮᱰᱤᱭᱳ ᱛᱟᱞᱟᱛᱮ ᱡᱟᱦᱟᱸ ᱥᱮᱨᱮᱧ ᱫᱩᱨᱟᱹᱝ ᱠᱚ ᱦᱩᱭᱩᱜᱚᱜ ᱠᱟᱱ ᱫᱚ, ᱱᱩᱭᱟᱜ ᱫᱚ ᱛᱤᱥ ᱨᱮᱦᱚᱸ ᱜᱩᱡᱩᱜ ᱫᱚ ᱵᱟᱹᱱᱩᱜ ᱛᱟᱭᱟ᱾ ᱮᱴᱟᱜᱟᱜ ᱠᱚᱫᱚ ᱦᱤᱡᱩᱜᱼᱟ, ᱚᱱᱟ ᱫᱚ ᱥᱮᱱᱚᱜᱼᱟ, ᱮᱠᱵᱟᱨᱮ ᱚᱱᱟ ᱫᱚ ᱚᱱᱠᱟ᱾ ᱢᱮᱱᱠᱷᱟᱱ ᱱᱚᱣᱟ ᱨᱮᱱᱟᱜ ᱫᱚ ᱠᱳᱱᱳ ᱜᱩᱡᱩᱜ ᱫᱚ ᱵᱟᱹᱱᱩᱜᱼᱟ᱾ ᱚᱱᱟ ᱫᱚ ᱥᱟᱱᱛᱟᱞᱤ ᱴᱨᱮᱰᱤᱥᱚᱱ ᱥᱮᱨᱮᱧ ᱠᱚ ᱵᱷᱟᱹᱜᱤ ᱚᱠᱚᱡᱛᱮ ᱡᱤᱣᱮᱫ ᱨᱩᱣᱟᱹᱲ ᱮᱱᱟ, ᱵᱷᱟᱹᱜᱤ ᱚᱠᱚᱡᱛᱮ ᱡᱤᱣᱮᱫ ᱨᱩᱣᱟᱹᱲ ᱮᱱᱟ᱾ ᱟᱨ ᱵᱟᱠᱷᱟᱡ ᱫᱚ ᱱᱚᱣᱟ ᱠᱚᱫᱚ ᱢᱤᱫ ᱢᱤᱫ ᱛᱮ ᱫᱤᱱ ᱫᱤᱱ ᱛᱮ ᱱᱚᱣᱟ ᱫᱚ ᱟᱫᱚᱜ ᱦᱚᱨᱟ ᱛᱮ ᱪᱟᱞᱟᱜ ᱠᱟᱱ ᱛᱟᱦᱮᱸ ᱠᱟᱱᱟ᱾ ᱠᱤᱱᱛᱩ ᱚᱱᱮ ᱚᱱᱟ ᱡᱤᱱᱤᱥ ᱱᱩᱭ ᱨᱮᱰᱤᱭᱳ ᱥᱮᱱᱴᱟᱨ ᱚᱱᱟᱭ ᱡᱤᱣᱮᱫ ᱨᱩᱣᱟᱹᱲ ᱠᱮᱫᱟ᱾ ᱱᱤᱭᱟᱹ ᱫᱚ ᱟᱵᱚᱣᱟᱜ ᱜᱚᱨᱚᱵᱽ ᱡᱚᱝ ᱨᱮᱱᱟᱜ ᱠᱟᱱᱟ, ᱱᱤᱭᱟᱹ ᱠᱚᱫᱚ ᱟᱵᱚᱣᱟᱜ ᱦᱮᱨᱤᱴᱮᱡᱽ ᱠᱟᱱᱟ, ᱱᱤᱭᱟᱹ ᱠᱚᱫᱚ ᱟᱵᱚᱣᱟᱜ ᱴᱨᱟᱰᱤᱥᱚᱱ ᱠᱟᱱᱟ᱾ ᱢᱮᱱᱠᱷᱟᱱ ᱟᱸᱡᱚᱢᱤᱭᱟᱹ ᱵᱮᱜᱚᱨ ᱥᱟᱱᱛᱟᱲᱤ ᱟᱠᱷᱲᱟ ᱥᱮ ᱡᱟᱦᱟᱱ ᱢᱤᱰᱤᱭᱟ ᱜᱮ ᱦᱩᱭᱮᱱ, ᱩᱱᱤᱭᱟᱜ ᱫᱚ ᱴᱤᱠᱟᱹᱣ ᱛᱟᱦᱮᱸ ᱫᱚ ᱟᱹᱰᱤ ᱟᱡᱷᱟᱴ ᱨᱮᱱᱟᱜ ᱢᱤᱫᱴᱟᱝ ᱠᱟᱛᱷᱟᱧ ᱞᱟᱹᱭᱟ᱾ ᱦᱮᱨᱤᱴᱮᱡᱽ ᱢᱟ ᱛᱟᱦᱮᱱ ᱜᱮᱛᱟᱵᱚᱱ, ᱚᱱᱟ ᱢᱟᱵᱚᱱ ᱵᱟᱧᱪᱟᱣ ᱫᱚᱦᱚᱭ ᱜᱮ ᱱᱤᱦᱟᱹᱛ ᱜᱮ᱾ ᱥᱟᱶ ᱥᱟᱶᱛᱮ ᱱᱤᱭᱟᱹ ᱯᱨᱚᱛᱤᱥᱴᱷᱟᱱ ᱦᱤᱥᱟᱹᱵ ᱛᱮ ᱟᱵᱚ ᱟᱠᱷᱲᱟ ᱟᱨᱚ ᱵᱟᱹᱲᱛᱤ ᱫᱤᱱ ᱪᱟᱞᱟᱣ ᱦᱤᱡᱩᱜ ᱢᱟ, ᱟᱵᱚᱨᱮᱱ ᱟᱸᱡᱚᱢᱤᱭᱟᱹ ᱠᱚᱠᱚ ᱥᱟᱸᱜᱮᱜ ᱢᱟ᱾ ᱟᱸᱡᱚᱢᱤᱭᱟᱹ ᱵᱮᱜᱚᱨ ᱛᱚ ᱟᱵᱚᱣᱟᱜ ᱡᱟᱦᱟᱱ ᱩᱯᱨᱩᱢ ᱜᱮ ᱵᱟᱹᱱᱩᱜ ᱛᱟᱵᱚᱱᱟ᱾ ᱱᱤᱭᱟᱹ ᱫᱤᱥᱟᱹ ᱨᱮ ᱫᱚᱦᱚ ᱠᱟᱛᱮ ᱱᱤᱛᱚᱜᱟᱜ ᱟᱠᱷᱲᱟ ᱥᱟᱯᱲᱟᱣ ᱨᱮ ᱵᱚᱱᱚᱫᱚᱞ ᱟᱹᱜᱩ ᱨᱮᱱᱟᱜ ᱞᱟᱹᱠᱛᱤ ᱢᱮᱱᱟᱜ ᱟᱠᱟᱫᱟ, ᱢᱟᱱᱚᱛᱟᱱ ᱵᱟᱫᱚᱞ ᱦᱮᱢᱵᱨᱚᱢ ᱜᱚᱢᱠᱮ? ᱤᱧ ᱫᱚ ᱢᱤᱫᱴᱟᱝ ᱠᱟᱛᱷᱟᱧ ᱵᱩᱡᱷᱟᱹᱣᱟ, ᱵᱚᱱᱚᱫᱚᱞ ᱢᱟᱱᱮ ᱜᱮ ᱡᱮ ᱱᱚᱠᱚᱞ, ᱱᱚᱝᱠᱟ ᱫᱚ ᱵᱟᱝ᱾ ᱱᱚᱝᱠᱟ ᱫᱚ ᱵᱟᱝ᱾ ᱟᱵᱚ ᱡᱩᱫᱤ ᱵᱚᱱᱚᱫᱚᱞ ᱵᱚᱱ ᱢᱚᱱᱮᱭ ᱠᱷᱟᱱ, ᱟᱵᱚᱣᱟᱜ ᱨᱟᱦᱟ ᱠᱚ ᱠᱟᱹᱴᱤᱡ ᱦᱟᱱᱛᱮ ᱱᱟᱛᱮ ᱠᱟᱛᱮ ᱵᱚᱱ ᱥᱮᱨᱮᱧ ᱫᱟᱲᱮᱭᱟᱜᱼᱟ, ᱤᱧ ᱫᱩᱧ ᱢᱚᱱᱮᱭᱟ ᱱᱚᱣᱟ ᱫᱚ᱾ ᱢᱮᱱᱠᱷᱟᱱ ᱮᱴᱟᱜ ᱯᱟᱹᱨᱥᱤ ᱨᱮᱭᱟᱜ ᱥᱮᱨᱮᱧ ᱠᱚ ᱱᱚᱠᱚᱞ ᱛᱟᱞᱟᱛᱮ ᱦᱩᱭ ᱞᱮᱱᱠᱷᱟᱱ ᱟᱵᱚᱣᱟᱜ ᱡᱟᱦᱟᱸ ᱟᱥᱚᱞ ᱡᱟᱦᱟᱸ ᱡᱚᱥ, ᱚᱱᱟ ᱫᱚ ᱠᱤᱱᱛᱩ ᱵᱟᱹᱭ ᱵᱟᱹᱭᱛᱮ ᱦᱟᱹᱯᱤᱫᱚᱜᱼᱟ᱾ ᱦᱟᱹᱯᱤᱫᱚᱜᱼᱟ, ᱵᱟᱹᱲᱤᱡ ᱥᱮᱫ ᱪᱟᱞᱟᱜᱼᱟ᱾ ᱚᱱᱟᱛᱮ ᱵᱚᱱᱚᱫᱚᱞ ᱫᱚ ᱱᱚᱝᱠᱟ ᱜᱮ ᱦᱩᱭᱩᱜ ᱢᱟ, ᱡᱟᱦᱟᱸ ᱫᱚ ᱟᱵᱚᱣᱟᱜ ᱡᱤᱱᱤᱥ ᱠᱚ ᱥᱟᱵ ᱫᱚᱦᱚ ᱫᱟᱲᱮᱭᱟᱜᱼᱟ, ᱚᱱᱟ ᱨᱟᱦᱟ ᱨᱮ ᱵᱟ ᱠᱟᱛᱷᱟ ᱨᱮ, ᱚᱱᱟ ᱡᱤᱱᱤᱥ ᱛᱮᱫ ᱫᱚ ᱛᱟᱦᱮᱱ ᱢᱟ᱾ ᱮᱱᱠᱷᱟᱱ ᱟᱵᱚᱣᱟᱜ ᱟᱠᱷᱲᱟ ᱥᱟᱯᱲᱟᱣ ᱨᱮᱦᱚᱸ ᱵᱟᱹᱭ ᱵᱟᱹᱭᱛᱮ ᱚᱱᱟ ᱵᱟᱧᱪᱟᱜ ᱠᱷᱟᱹᱛᱤᱨ ᱛᱮ ᱚᱱᱟ ᱵᱚᱱᱚᱫᱚᱞ ᱟᱹᱜᱩ ᱨᱮᱱᱟᱜ ᱞᱟᱹᱠ ᱢᱮᱱᱟᱜᱼᱟ, ᱟᱵᱚᱣᱟᱜ ᱨᱮᱦᱮᱫ ᱫᱚᱦᱚ ᱴᱷᱤᱠ ᱠᱟᱛᱮ᱾ ᱮᱠᱫᱚᱢ᱾ ᱦᱳᱭ, ᱦᱳᱭ᱾ ᱮᱠᱫᱚᱢ᱾ ᱤᱱᱟᱹ ᱠᱟᱛᱷᱟ ᱜᱮᱛᱚ᱾ ᱦᱳᱭ᱾ ᱢᱤᱰᱤᱭᱟ ᱫᱚ ᱥᱟᱶᱛᱟ ᱨᱮ ᱡᱟᱦᱟᱸ ᱵᱚᱱᱚᱫᱚᱞ ᱠᱚ ᱦᱤᱡᱩᱜᱼᱟ, ᱤᱱᱟᱹ ᱵᱚᱱᱚᱫᱚᱞ ᱨᱮᱱᱟᱜ ᱡᱷᱟᱞᱟᱠ ᱜᱮ ᱢᱤᱰᱤᱭᱟ ᱛᱟᱞᱟᱛᱮ ᱥᱚᱫᱚᱨᱚᱜᱼᱟ᱾ ᱥᱚᱢᱟᱡᱽ ᱨᱮ ᱡᱩᱫᱤ ᱚᱱᱟ ᱵᱚᱱᱚᱫᱚᱞ ᱦᱤᱡᱩᱜᱼᱟ, ᱚᱱᱟ ᱵᱚᱱᱚᱫᱚᱞ ᱨᱮᱱᱟᱜ ᱡᱷᱟᱞᱠᱟᱣ ᱫᱚ ᱥᱟᱱᱛᱟᱲᱤ ᱟᱠᱷᱲᱟ ᱨᱮᱦᱚᱸ ᱯᱟᱲᱟᱜᱼᱟ᱾ ᱨᱟᱢᱠᱤᱥᱚᱱ ᱢᱩᱨᱢᱩ ᱜᱚᱢᱠᱮ, ᱡᱟᱦᱟᱱᱟᱜ ᱮᱢ ᱞᱟᱹᱭ ᱞᱟᱹᱜᱤᱫᱚᱜ ᱠᱟᱱ ᱛᱟᱦᱮᱱᱟ, ᱞᱟᱹᱭ ᱢᱮ ᱢᱟ᱾ ᱡᱚᱛᱚ ᱨᱚᱠᱚᱢ ᱥᱮᱨᱮᱧ ᱜᱤᱧ ᱪᱚᱨᱪᱟᱣ ᱟᱠᱟᱫᱟ, ᱮᱢᱚᱱ ᱠᱤ ᱪᱚᱨᱪᱟ ᱢᱟᱱᱮ ᱪᱮᱫ ᱤᱧ ᱜᱚᱵᱮᱥᱚᱱᱟ ᱟᱠᱟᱫᱟ᱾ ᱟᱫᱚ ᱩᱱᱠᱩ ᱦᱚᱸ ᱡᱟᱦᱟᱸᱭ ᱠᱚ ᱧᱮᱞ ᱵᱚᱱ ᱧᱮᱞᱟ, ᱨᱚᱵᱤᱱᱫᱨᱚ ᱥᱚᱝᱜᱤᱛ ᱮᱢ ᱢᱮᱱ, ᱡᱟᱦᱟᱸᱭ ᱠᱚ, ᱩᱱᱠᱩ ᱦᱚᱸ ᱴᱷᱤᱠ ᱱᱚᱜᱼᱚ ᱱᱟ ᱯᱟᱹᱨᱤ ᱯᱟᱹᱨᱥᱤ ᱥᱮᱨᱮᱧ ᱠᱷᱚᱡ ᱠᱚ ᱦᱟᱛᱟᱣ ᱠᱟᱫᱟ, ᱟᱠᱚ ᱢᱤᱫᱴᱮᱱ ᱢᱚᱰᱤᱯᱷᱤᱠᱮᱥᱚᱱ ᱠᱟᱫᱟ ᱠᱚ᱾ ᱟᱫᱚ ᱟᱵᱚ ᱫᱚ ᱥᱮᱨᱮᱧ ᱚᱱᱠᱟ ᱨᱤᱥᱟᱨᱪ ᱮᱱᱰ ᱰᱮᱵᱷᱞᱚᱯᱢᱮᱱᱴ ᱦᱩᱭᱩᱜᱼᱟ, ᱟᱹᱣᱨᱤ ᱵᱚᱱ ᱠᱚᱨᱟᱣᱟ᱾ ᱡᱟᱦᱟᱸ ᱠᱚ ᱟᱵᱚ ᱞᱳᱠᱚᱜᱤᱛᱤ ᱠᱚᱫᱚ ᱢᱤᱫᱴᱮᱱ ᱚᱱᱩᱥᱴᱷᱟᱱᱤᱠ ᱠᱟᱱᱟ, ᱥᱟᱢᱟᱡᱤᱠ ᱚᱱᱩᱥᱴᱷᱟᱱ ᱨᱮᱭᱟᱜ ᱥᱮᱨᱮᱧ, ᱠᱤᱱᱛᱩ ᱱᱚᱰᱮ ᱫᱚ ᱥᱟᱢᱟᱡᱤᱠ ᱚᱱᱩᱥᱴᱷᱟᱱ ᱥᱮᱨᱮᱧ ᱛᱚ ᱵᱟᱝ ᱦᱩᱭᱩᱜ ᱠᱟᱱᱟ᱾ ᱱᱚᱰᱮ ᱫᱚ ᱢᱤᱫᱴᱮᱱ ᱱᱚᱝᱠᱟᱱ ᱦᱩᱭᱩᱜ ᱠᱟᱱᱟ, ᱡᱮᱢᱚᱱ ᱯᱨᱟᱭᱤᱡᱽ ᱵᱤᱛᱚᱨᱚᱱ ᱦᱩᱭᱩᱜ ᱠᱟᱱᱟ, ᱪᱮᱫ ᱮᱢ ᱥᱮᱨᱮᱧᱟ? ᱢᱤᱫᱴᱮᱱ ᱯᱷᱩᱴᱵᱚᱞ ᱠᱷᱮᱞᱟ ᱦᱩᱭᱩᱜ ᱠᱟᱱᱟ, ᱥᱮ ᱢᱤᱫᱴᱮᱱ ᱯᱷᱟᱝᱥᱮᱱ ᱦᱩᱭᱩᱜ ᱠᱟᱱᱟ, ᱪᱮᱫ ᱮᱢ ᱥᱮᱨᱮᱧᱟ? ᱚᱱᱟ ᱢᱟ ᱚᱱᱟ ᱟᱠᱷᱲᱟ ᱢᱟ ᱵᱟᱝ ᱠᱟᱱ, ᱚᱱᱟ ᱢᱟ ᱵᱟᱦᱟ ᱦᱚᱸ ᱵᱟᱝ ᱠᱟᱱ, ᱰᱟᱦᱟᱨ ᱦᱚᱸ ᱵᱟᱝ ᱠᱟᱱ, ᱟᱵᱚ ᱫᱚ ᱠᱟᱨᱟᱢ ᱦᱚᱸ ᱵᱟᱝ ᱠᱟᱱ᱾ ᱛᱟᱦᱞᱮ ᱪᱮᱫ ᱵᱚᱱ ᱥᱮᱨᱮᱧᱟ? ᱛᱟᱦᱞᱮ ᱚᱸᱰᱮ ᱞᱟᱜᱟᱫ ᱚᱠᱟ ᱞᱮᱠᱟᱱ ᱢᱤᱫᱴᱮᱱ ᱥᱩᱨᱮᱢ ᱵᱮᱱᱟᱣᱟ? ᱟᱢ ᱫᱚ ᱥᱟᱱᱛᱟᱲᱤ ᱛᱮ ᱡᱟᱦᱟᱸ ᱜᱮᱢ ᱥᱮᱨᱮᱧᱟ, ᱡᱟᱦᱟᱸ ᱜᱮᱢ ᱨᱟᱦᱟᱭᱟ ᱥᱟᱱᱛᱟᱲᱤ ᱨᱚᱲ ᱛᱮ, ᱚᱱᱟ ᱜᱮ ᱥᱟᱱᱛᱟᱲᱤ ᱥᱮᱨᱮᱧ᱾ ᱥᱩᱨ ᱫᱚ ᱥᱟᱨᱮ ᱜᱟᱢᱟ ᱫᱚ ᱡᱚᱛᱚ ᱡᱟᱭᱜᱟ ᱨᱮ ᱢᱤᱫ ᱜᱮᱭᱟ᱾ ᱦᱟᱨᱢᱳᱱᱤᱭᱟᱢ ᱫᱚ ᱱᱚᱰᱮ ᱦᱚᱸ ᱪᱤᱱ ᱨᱮᱱ ᱡᱟᱯᱟᱱ ᱨᱮᱦᱚᱸ ᱡᱮ ᱡᱚᱛᱚ ᱚᱱᱟ ᱫᱚ ᱢᱤᱫ ᱜᱮᱭᱟ᱾ ᱚᱱᱟ ᱫᱚ ᱮᱠᱳᱥᱴᱤᱠ ᱢᱮᱱᱟᱜᱼᱟ, ᱚᱱᱟ ᱫᱚᱠᱚ, ᱚᱱᱟ ᱫᱚ ᱱᱚᱜᱼᱚᱭ ᱡᱮ ᱥᱤᱱᱛᱷᱮᱥᱟᱭᱡᱟᱨ ᱠᱚ ᱵᱮᱱᱟᱣ, ᱡᱚᱛᱚ ᱚᱱᱟ ᱥᱚᱨᱜᱚᱢ ᱨᱮᱭᱟᱜ ᱚᱱᱟ ᱫᱚ ᱥᱟᱭᱮᱱᱴᱤᱯᱷᱤᱠ ᱤᱱᱥᱴᱨᱩᱢᱮᱱᱴ ᱠᱟᱱᱟ, ᱡᱚᱛᱚ ᱜᱮᱢ ᱵᱮᱵᱚᱦᱟᱨ, ᱛᱚᱵᱮ ᱟᱢ ᱵᱮᱵᱚᱦᱟᱨᱟᱢ ᱪᱮᱫ ᱞᱮᱠᱟ ᱚᱱᱟ ᱪᱮᱛᱟᱱ᱾ ᱮᱱᱠᱷᱟᱱ ᱚᱠᱟ ᱞᱮᱠᱟᱛᱮᱢ ᱵᱮᱵᱚᱦᱟᱨᱮᱫᱼᱟ? ᱦᱮᱸ, ᱟᱨ ᱱᱚᱜᱼᱚᱭ ᱡᱮ ᱟᱵᱚ ᱵᱚᱱ ᱵᱮᱱᱟᱣ ᱮᱫᱟ, ᱱᱚᱜᱼᱚᱭ ᱱᱟ ᱵᱟᱱᱟᱢ, ᱱᱚᱣᱟ ᱦᱚᱸ ᱠᱟᱱᱟ ᱠᱤᱱᱛᱩ᱾ ᱥᱮᱨᱮᱧ ᱨᱮᱫᱚ ᱥᱟᱱᱛᱟᱲᱤ ᱟᱠᱷᱲᱟ ᱩᱱᱟᱹᱜ ᱵᱟᱹᱲᱛᱤ ᱵᱚᱱᱚᱫᱚᱞ ᱟᱹᱜᱩ ᱨᱮᱱᱟᱜ ᱫᱚ ᱵᱟᱭ ᱨᱤᱠᱟᱹᱣ ᱟᱠᱟᱫᱟ᱾ ᱢᱮᱱᱠᱷᱟᱱ ᱱᱤᱛᱚᱜᱟᱜ ᱚᱠᱛᱚ ᱨᱮ ᱥᱟᱱᱛᱟᱲᱤ ᱟᱠᱷᱲᱟ ᱨᱮ ᱡᱟᱦᱟᱸ ᱜᱟᱭᱟᱱ ᱠᱚ ᱩᱪᱷᱟᱹᱱᱚᱜ ᱠᱟᱱ ᱫᱚ, ᱱᱤᱛᱚᱜ ᱫᱚ ᱵᱟᱹᱭ ᱵᱟᱹᱭᱛᱮ ᱛᱷᱤᱢ ᱨᱮ, ᱚᱵᱷᱤᱱᱚᱭ ᱨᱮ, ᱥᱟᱰᱮ ᱡᱚᱲᱟᱣ ᱨᱮ ᱵᱟᱹᱭ ᱵᱟᱹᱭᱛᱮ ᱢᱤᱫᱴᱮᱱ ᱵᱚᱱᱚᱫᱚᱞ ᱟᱹᱜᱩ ᱨᱮᱱᱟᱜ ᱨᱤᱠᱟᱹ ᱦᱩᱭᱩᱜ ᱠᱟᱱᱟ᱾ ᱪᱮᱫ ᱞᱮᱠᱟᱢ ᱧᱮᱞ ᱮᱫᱟ ᱱᱚᱣᱟ? ᱪᱮᱫ ᱞᱮᱠᱟᱢ ᱢᱚᱱᱮᱭᱮᱫᱟ? ᱪᱮᱫ ᱞᱮᱠᱟᱢ ᱟᱹᱭᱠᱟᱹᱣ ᱮᱫᱟ? ᱱᱟᱣᱟ ᱫᱤᱥ ᱦᱩᱫᱤᱥ ᱦᱚᱸ ᱮᱠᱟᱱᱛᱚ ᱟᱵᱚᱣᱟᱜ ᱞᱟᱹᱠᱛᱤᱜ ᱠᱟᱱ ᱜᱮᱭᱟ᱾ ᱵᱟᱵᱚᱱ ᱵᱚᱫᱚᱞ ᱤᱫᱤ ᱞᱮᱠᱷᱟᱱ, ᱢᱟᱱᱮ, ᱡᱟᱦᱟᱸᱭ ᱠᱚᱠᱚ ᱟᱸᱡᱚᱢ ᱮᱫᱟ, ᱩᱱᱠᱩ ᱫᱚ ᱚᱱᱟ ᱢᱚᱱᱮ ᱨᱮ ᱢᱤᱫᱴᱟᱝ ᱦᱮᱡ ᱠᱟᱜ ᱠᱚᱣᱟ ᱡᱮ ᱚᱱᱟ ᱢᱟᱨᱮᱱᱟᱜ ᱜᱮᱠᱚ ᱟᱸᱡᱚᱢ ᱟᱵᱚᱱ ᱠᱟᱱᱟ, ᱵᱚᱫᱚᱞ ᱫᱚ ᱵᱟᱝ ᱦᱩᱭᱩᱜ ᱠᱟᱱᱟ᱾ ᱚᱡᱤᱛ ᱫᱟ, ᱱᱤᱭᱟᱹ ᱠᱩᱠᱞᱤ ᱱᱤᱛᱚᱜ ᱟᱢ ᱴᱷᱮᱱᱤᱧ ᱱᱚᱣᱟ ᱨᱮᱱᱟᱜ ᱛᱮᱞᱟᱧ ᱟᱥᱚᱜ ᱠᱟᱱᱟ᱾ ᱯᱟᱹᱦᱤᱞ ᱚᱠᱟ ᱞᱮᱠᱟ, ᱚᱱᱟ 80-90 ᱫᱚᱥᱚᱠ ᱨᱮ ᱚᱠᱟ ᱞᱮᱠᱟᱱᱟᱜ ᱜᱟᱭᱟᱱ ᱥᱟᱯᱲᱟᱣ ᱞᱮᱱᱟ, ᱥᱟᱯᱲᱟᱜ ᱠᱟᱱ ᱛᱟᱦᱮᱸ ᱛᱮ, ᱥᱟᱯᱲᱟᱜ, ᱚᱠᱟ ᱠᱷᱚᱱᱟᱜ ᱥᱟᱯᱲᱟᱜᱼᱟ? ᱟᱢ ᱫᱚ, ᱢᱟᱱᱮ, ᱚᱞ ᱜᱮ ᱡᱩᱫᱤ ᱵᱟᱢ ᱧᱟᱢ, ᱥᱟᱯᱲᱟᱢ ᱪᱤᱠᱟᱹᱛᱮ? ᱱᱤᱛᱚᱜ ᱫᱚ ᱚᱞ ᱜᱮᱠᱚ ᱵᱟᱹᱜᱤ ᱠᱮᱫ ᱛᱟᱵᱚᱱᱟ᱾ ᱱᱟᱣᱟ ᱚᱞ ᱦᱤᱡᱩᱜᱼᱟ, ᱛᱚᱵᱮ ᱛᱚ ᱱᱟᱣᱟ ᱞᱮᱠᱟᱛᱮᱢ ᱥᱟᱯᱲᱟᱣᱟ᱾ ᱚᱱᱟ ᱚᱞ ᱜᱮ ᱵᱟᱝ, ᱟᱠᱟᱥᱵᱟᱱᱤ ᱵᱟᱭ ᱧᱟᱢ ᱮᱫᱟ, ᱛᱟᱦᱞᱮ ᱱᱟᱣᱟ ᱞᱮᱠᱟᱛᱮ ᱪᱮᱫ ᱠᱟᱛᱮᱢ ᱥᱟᱯᱲᱟᱣᱟ? ᱟᱢᱟᱜ ᱪᱮᱫ ᱢᱚᱱᱮ ᱦᱩᱭᱩᱜᱼᱟ, ᱩᱱ ᱡᱟᱦᱟᱸ ᱟᱱᱟᱴ ᱠᱚ ᱛᱟᱦᱮᱸ ᱠᱟᱱᱟ ᱟᱨ ᱱᱤᱛᱚᱜᱟᱜ ᱡᱟᱦᱟᱸ ᱥᱚᱢᱟᱡᱽ ᱨᱮᱱᱟᱜ ᱟᱱᱟᱴ, ᱤᱱᱟᱹ ᱠᱚ ᱵᱷᱤᱱᱟᱹᱣ ᱠᱟᱱᱟ ᱛᱚ? ᱛᱟᱦᱞᱮ ᱤᱱᱟᱹ ᱠᱚ ᱟᱱᱟᱴ ᱛᱤᱦᱤᱧ ᱥᱟᱵ ᱨᱟᱠᱟᱵ ᱨᱮᱱᱟᱜ ᱞᱟᱹᱠᱛᱤ ᱢᱮᱱᱟᱜ ᱟᱠᱟᱫᱟ ᱜᱟᱭᱟᱱ ᱛᱟᱞᱟᱛᱮ? ᱮᱠᱫᱚᱢ ᱢᱮᱱᱟᱜ ᱟᱠᱟᱫᱟ᱾ ᱚᱱᱟ ᱫᱚ ᱢᱮᱱᱟᱜᱼᱟ᱾ ᱢᱤᱫᱴᱟᱝ ᱟᱛᱳ ᱨᱮ ᱪᱟᱞᱟᱜ ᱢᱮ, ᱛᱩᱢᱫᱟᱜ ᱴᱟᱢᱟᱠ ᱵᱟᱢ ᱧᱟᱢᱟ, ᱛᱤᱨᱭᱳ ᱵᱟᱱᱟᱢ ᱵᱟᱢ ᱧᱟᱢᱟ᱾ ᱚᱱᱟ ᱛᱮᱜᱤᱧ ᱢᱮᱱᱟ, ᱚᱱᱟ ᱠᱚ ᱰᱤᱡᱮ ᱯᱷᱤᱡᱮ ᱵᱟᱹᱜᱤ ᱠᱟᱛᱮ, ᱵᱟᱝ, ᱵᱟᱹᱜᱤ ᱨᱮᱱᱟᱜ ᱫᱚᱨᱠᱟᱨ ᱵᱟᱹᱱᱩᱜᱼᱟ, ᱚᱱᱟ ᱠᱚᱦᱚᱸ ᱛᱟᱦᱮᱸ ᱦᱚᱪᱚ, ᱢᱮᱱᱠᱷᱟᱱ ᱟᱵᱚᱣᱟᱜ ᱡᱟᱦᱟᱸ ᱴᱨᱮᱰᱤᱥᱚᱱᱟᱞ ᱡᱤᱱᱤᱥ ᱠᱟᱱᱟ, ᱚᱱᱟ ᱠᱚ ᱥᱟᱵ ᱫᱚᱦᱚ ᱠᱟᱜ ᱮᱠᱟᱞ ᱫᱚᱨᱠᱟᱨ ᱠᱟᱱᱟ᱾ ᱥᱟᱱᱛᱟᱲᱤ ᱟᱠᱷᱲᱟ, ᱢᱟᱱᱮ, ᱡᱮᱞᱮᱠᱟ ᱥᱟᱱᱛᱟᱲᱤ ᱥᱚᱢᱟᱡᱽ ᱮ ᱵᱟᱧᱪᱟᱣ ᱫᱚᱦᱚ ᱠᱟᱫᱟ, ᱥᱟᱱᱛᱟᱲᱤ ᱠᱟᱞᱪᱟᱨ ᱦᱚᱸ ᱵᱟᱧᱪᱟᱣ ᱫᱚᱦᱚᱭᱟ᱾ ᱟᱠᱷᱲᱟ ᱥᱟᱯᱲᱟᱣ ᱨᱮ ᱞᱟᱹᱠᱛᱤᱜ ᱠᱟᱱ ᱵᱚᱱᱚᱫᱚᱞ ᱠᱚ ᱵᱟᱵᱚᱫ ᱛᱮ ᱥᱤᱛᱟᱹᱨᱟᱱᱤ ᱦᱟᱸᱥᱫᱟ, ᱢᱟᱱᱚᱛᱤᱭᱟ, ᱟᱢᱟᱜ ᱫᱤᱥ ᱦᱩᱫᱤᱥ᱾ ᱥᱟᱱᱛᱟᱲᱤ ᱟᱠᱷᱲᱟ ᱢᱟᱱᱮ ᱵᱚᱱᱚᱫᱚᱞ ᱟᱹᱜᱩ ᱨᱮᱭᱟᱜ ᱡᱟᱦᱟᱸ ᱵᱚᱱᱚᱫᱚᱞ ᱫᱚ ᱪᱮᱫ ᱞᱮᱠᱟ ᱨᱮᱵᱚᱱ ᱟᱹᱜᱩ ᱫᱟᱲᱮᱭᱟᱜᱼᱟ? ᱚᱠᱟ ᱚᱠᱟ ᱴᱷᱟᱶ ᱨᱮᱵᱚᱱ ᱟᱹᱜᱩ ᱫᱟᱲᱮᱭᱟᱜᱼᱟ, ᱚᱠᱟ ᱠᱚᱨᱮ ᱫᱚ ᱵᱟᱝᱟ? ᱡᱟᱹᱥᱛᱤ ᱠᱟᱭᱛᱮ ᱟᱵᱚᱣᱟᱜ ᱚᱱᱟ ᱴᱨᱮᱰᱤᱥᱚᱱᱟᱞ ᱫᱚ ᱪᱚᱨᱪᱟ ᱦᱩᱭᱩᱜᱼᱟ, ᱪᱚᱨᱪᱟ ᱤᱫᱤ ᱦᱩᱭᱩᱜᱼᱟ᱾ ᱟᱨ ᱱᱚᱰᱮᱱᱟᱜ ᱫᱚ ᱠᱟᱹᱴᱤᱡ ᱫᱚ ᱵᱚᱱᱚᱫᱚᱞ ᱫᱚ ᱠᱟᱹᱴᱤᱡ ᱫᱚ ᱦᱤᱡᱩᱜ ᱜᱮᱭᱟ᱾ ᱵᱚᱱᱚᱫᱚᱞ ᱫᱚ ᱠᱟᱹᱴᱤᱡ ᱨᱟᱦᱟ ᱫᱚ ᱦᱟᱱᱛᱮ ᱱᱟᱛᱮ ᱛᱟᱦᱮᱱᱟ, ᱠᱤᱱᱛᱩ ᱢᱟᱱᱮ ᱴᱨᱮᱰᱤᱥᱚᱱᱟᱞ ᱪᱮᱛᱟᱱ ᱨᱮ ᱠᱟᱹᱴᱤᱡ ᱨᱟᱦᱟ ᱫᱚ ᱦᱟᱱᱛᱮ ᱱᱟᱛᱮ ᱦᱮᱨᱯᱷᱮᱨ ᱦᱩᱭᱩᱜ ᱜᱮᱭᱟ᱾ ᱟᱨ ᱱᱤᱛᱚᱜ ᱡᱟᱦᱟᱸᱭ ᱠᱚᱠᱚ ᱦᱤᱡᱩᱜ ᱠᱟᱱᱟ, ᱟᱹᱛᱩ ᱫᱤᱥᱚᱢ ᱨᱮᱦᱚᱸ ᱡᱟᱦᱟᱸ ᱰᱤᱡᱮ ᱦᱩᱭᱩᱜ ᱠᱟᱱᱟ, ᱠᱟᱹᱴᱤᱡ ᱠᱟᱹᱴᱤᱡ ᱮᱱᱛᱮ ᱢᱟᱹᱭ ᱵᱟᱹᱵᱩ ᱛᱟᱠᱚ ᱮᱰᱩᱠᱮᱥᱚᱱ ᱫᱤᱠ ᱫᱤᱭᱮ ᱥᱮ ᱚᱱᱛᱮ ᱫᱚ ᱵᱟᱠᱚ ᱞᱟᱦᱟ ᱫᱟᱲᱮᱭᱟᱜ ᱠᱟᱱᱟ᱾ ᱠᱟᱹᱴᱤᱡ ᱠᱟᱹᱴᱤᱡ ᱠᱩᱲᱤ ᱜᱤᱫᱽᱨᱟᱹ, ᱠᱚᱲᱟ ᱜᱤᱫᱽᱨᱟᱹ ᱠᱚ ᱰᱤᱡᱮ ᱪᱟᱞᱟᱜ ᱠᱟᱱᱟ, ᱮᱱᱮᱡ ᱫᱟᱠᱚ, ᱥᱤᱠᱷᱱᱟᱹᱛ ᱰᱟᱦᱟᱨ ᱥᱮᱫ ᱫᱚᱠᱚ ᱛᱟᱭᱚᱢᱚᱜ ᱠᱟᱱ ᱛᱟᱵᱚᱱᱟ᱾ ᱟᱫᱚ ᱱᱚᱣᱟ ᱞᱟᱹᱜᱤᱫ ᱫᱚ ᱡᱟᱹᱱᱤᱡ ᱠᱷᱟᱱ ᱟᱛᱳ ᱨᱮᱱ ᱢᱟᱹᱡᱷᱤ ᱢᱟᱯᱟᱡᱷᱤ, ᱢᱚᱬᱮ ᱦᱚᱲ ᱟᱨ ᱥᱮ ᱠᱞᱟᱵᱽ ᱠᱚ ᱢᱮᱱᱟᱜᱼᱟ, ᱥᱚᱝᱜᱚᱴᱷᱚᱱ ᱠᱚ ᱢᱮᱱᱟᱜᱼᱟ, ᱱᱩᱜᱼᱩ ᱱᱩᱠᱩ ᱱᱚᱣᱟ ᱠᱚᱫᱚ ᱛᱚᱨᱟᱣ ᱫᱚ ᱫᱚᱨᱠᱟᱨ ᱠᱟᱱᱟ᱾ ᱱᱩᱠᱩᱣᱟᱜ ᱟᱹᱰᱤ ᱢᱟᱨᱟᱝ ᱟᱺᱜᱤᱵᱷᱟᱨ ᱢᱮᱱᱟᱜᱼᱟ᱾ ᱛᱷᱩᱛᱤ ᱠᱚ ᱡᱟᱦᱟᱸ ᱠᱚ ᱩᱪᱷᱟᱹᱱᱚᱜ ᱠᱟᱱ, ᱜᱤᱫᱽᱨᱟᱹ ᱠᱚᱣᱟᱜ ᱟᱠᱷᱲᱟ ᱡᱟᱦᱟᱸ ᱠᱚ ᱩᱪᱷᱟᱹᱱᱚᱜ ᱠᱟᱱ, ᱠᱩᱯᱩᱞᱤ ᱨᱚᱯᱚᱲ ᱠᱚ ᱡᱟᱦᱟᱸ ᱠᱚ ᱩᱪᱷᱟᱹᱱᱚᱜ ᱠᱟᱱ, ᱜᱟᱞᱢᱟᱨᱟᱣ ᱠᱚ ᱡᱟᱦᱟᱸ ᱠᱚ ᱩᱪᱷᱟᱹᱱᱚᱜ ᱠᱟᱱ, ᱱᱚᱜᱼᱚ ᱱᱟ ᱠᱚ ᱵᱮᱥᱤ ᱠᱟᱛᱮ ᱫᱚᱨᱠᱟᱨ ᱟᱵᱚᱣᱟᱜ᱾ ᱡᱮᱢᱚᱱ ᱱᱚᱜᱼᱚᱭ ᱱᱤᱛᱚᱜ ᱫᱚ, ᱟᱨ ᱞᱟᱦᱟ ᱫᱚ ᱡᱮᱢᱚᱱ ᱱᱚᱝᱠᱟ ᱤᱭᱟᱹ ᱛᱟᱦᱮᱸ ᱠᱟᱱᱟ, ᱱᱚᱜᱼᱚᱭ ᱱᱮᱦᱚᱨ ᱟᱠᱷᱲᱟ, ᱯᱟᱹᱦᱤᱞ ᱡᱮᱢᱚᱱ ᱪᱤᱴᱷᱤ ᱠᱚ, ᱱᱤᱛᱚᱜ ᱫᱚ ᱚᱱᱟ ᱪᱤᱴᱷᱤ ᱪᱟᱯᱟᱴᱤ ᱫᱚ ᱵᱟᱹᱱᱩᱜ ᱛᱟᱵᱚᱱᱟ ᱟᱨᱠᱤ᱾ ᱡᱟᱦᱟᱸ ᱩᱪᱷᱟᱹᱱᱚᱜ ᱠᱟᱱᱟ ᱢᱤᱫᱴᱟᱝ ᱴᱟᱭᱤᱢ ᱨᱮ, ᱚᱱᱟ ᱵᱟᱝ ᱠᱟᱛᱮ ᱨᱮᱦᱚᱸ ᱱᱚᱰᱮ ᱠᱷᱚᱱᱟᱜ ᱢᱤᱫᱴᱟᱝ ᱡᱟᱦᱟᱸ ᱢᱟᱱᱮ ᱤᱭᱩᱴᱩᱵᱽ ᱡᱟᱦᱟᱸ ᱪᱮᱱᱮᱞ ᱟᱨᱠᱤ, ᱢᱤᱫᱴᱟᱝ ᱪᱮᱱᱮᱞ ᱢᱟᱫᱽᱫᱷᱚᱢ ᱛᱮ ᱱᱚᱰᱮᱱᱟᱜ ᱛᱮ ᱪᱮᱫ ᱞᱮᱠᱟᱛᱮ ᱢᱟᱱᱮ ᱮᱢ ᱜᱟᱱᱚᱜᱼᱟ ᱟᱨᱠᱤ᱾ ᱟᱹᱰᱤ ᱱᱟᱯᱟᱭ ᱥᱟᱞᱦᱟ᱾ ᱦᱳᱭ᱾ ᱢᱟᱱᱚᱛᱟᱱ ᱯᱨᱚᱫᱷᱟᱱ ᱢᱩᱨᱢᱩ ᱜᱚᱢᱠᱮ, ᱮᱴᱟᱜ ᱮᱴᱟᱜ ᱦᱤᱸᱥ ᱠᱚ ᱡᱟᱦᱟᱸ ᱠᱚ ᱢᱮᱱᱟᱜᱼᱟ, ᱟᱹᱰᱤ ᱟᱭᱢᱟ ᱦᱤᱸᱥ ᱢᱮᱱᱟᱜᱼᱟ, ᱡᱩᱣᱟᱹᱱ ᱠᱚᱣᱟᱜ ᱦᱤᱸᱥ ᱢᱮᱱᱟᱜᱼᱟ, ᱛᱤᱨᱞᱟᱹ ᱠᱚᱣᱟᱜ ᱦᱤᱸᱥ ᱢᱮᱱᱟᱜᱼᱟ, ᱪᱮᱫ ᱞᱮᱠᱟᱢ ᱟᱸᱡᱚᱢ ᱮᱫᱟ? ᱟᱨ ᱡᱩᱫᱤ ᱚᱱᱟ ᱠᱚᱨᱮ ᱵᱚᱱᱚᱫᱚᱞ ᱟᱹᱜᱩ ᱞᱟᱹᱠᱛᱤ ᱢᱮᱱᱟᱜ ᱠᱷᱟᱱ, ᱟᱢᱟᱜ ᱥᱟᱞᱦᱟ᱾ ᱮᱴᱟᱜᱟᱜ ᱵᱤᱥᱚᱭ ᱠᱚᱫᱚ ᱴᱷᱤᱠ ᱜᱮᱭᱟ, ᱱᱟᱯᱟᱭ ᱜᱮ ᱛᱟᱵᱚᱱ᱾ ᱮᱠᱵᱟᱨᱮ ᱤᱧ ᱦᱚᱧ ᱟᱸᱡᱚᱢᱮᱫ ᱜᱮᱭᱟ ᱛᱚ, ᱢᱟᱱᱮ ᱡᱷᱚᱛᱚᱣᱟᱜ ᱜᱮ ᱴᱷᱤᱠ ᱴᱷᱟᱠ ᱜᱮ ᱢᱮᱱᱟᱜ ᱛᱟᱵᱚᱱᱟ, ᱠᱤᱱᱛᱩ ᱠᱷᱟᱹᱞᱤ ᱚᱱᱟ ᱥᱮᱨᱮᱧ ᱨᱮ ᱠᱟᱹᱡ ᱵᱚᱱᱚᱫᱚᱞ ᱠᱚ ᱢᱮᱱᱮᱫ ᱛᱟᱵᱚᱱᱟ᱾ ᱟᱫᱚ ᱚᱱᱟ ᱞᱮᱠᱟᱛᱮ ᱢᱤᱫᱴᱮᱱ ᱤᱧᱟᱹᱜ ᱢᱟᱱᱮ ᱟᱫᱚ ᱢᱤᱫᱴᱮᱱ ᱱᱤᱛᱚᱜ ᱫᱚ ᱨᱩᱨᱩ ᱦᱚᱲ ᱟᱹᱰᱤ ᱠᱚᱢ᱾ ᱟᱵᱚ ᱛᱤᱦᱤᱧ ᱟᱵᱚᱨᱮᱱ ᱜᱤᱫᱟᱹᱨ ᱯᱤᱫᱟᱹᱨ ᱡᱟᱦᱟᱸᱭ ᱫᱚ ᱛᱩᱢᱫᱟᱹᱜ ᱨᱩ, ᱴᱟᱢᱟᱠ ᱨᱩ, ᱚᱱᱟ ᱫᱷᱟᱨᱮ ᱯᱟᱥᱮ ᱨᱮ ᱵᱟᱹᱱᱩᱜ ᱠᱚᱣᱟ᱾ ᱫᱚᱝ ᱵᱟᱹᱵᱩ ᱛᱟᱠᱚ ᱛᱩᱢᱫᱟᱹᱜ ᱨᱩ ᱵᱟᱠᱚ ᱵᱟᱲᱟᱭᱟ᱾ ᱮᱵᱟᱨᱮ ᱜᱚᱜᱚ ᱛᱟᱠᱚ ᱪᱮᱫ ᱠᱚ ᱪᱤᱠᱟᱹᱭᱟ? ᱰᱤᱡᱮ ᱪᱟᱞᱟᱣ ᱠᱟᱛᱮ ᱠᱚ ᱮᱱᱮᱡ ᱛᱮᱠᱚ ᱵᱟᱫᱽᱫᱷᱚᱜ ᱠᱟᱱᱟ ᱠᱚ᱾ ᱤᱧ ᱡᱮᱢᱚᱱ ᱢᱚᱱᱮ ᱠᱚᱨᱚ ᱫᱚ ᱥᱠᱩᱞ ᱤᱧ ᱪᱟᱞᱟᱣ ᱮᱫᱟ ᱤᱧ ᱮᱥᱠᱟᱨ ᱛᱮᱜᱮ, ᱚᱸᱰᱮ ᱫᱚ ᱠᱤᱱᱛᱩ ᱤᱧ ᱨᱮᱱ ᱜᱤᱫᱟᱹᱨ ᱯᱤᱫᱟᱹᱨ ᱫᱚ ᱡᱚᱛᱚ ᱱᱚᱣᱟ ᱠᱚᱫᱚ ᱯᱨᱚᱛᱛᱮᱠᱴᱤ ᱡᱤᱱᱤᱥ ᱮᱠᱫᱚᱢ ᱴᱷᱚᱴᱚᱥᱛᱚ ᱠᱚ ᱥᱮᱬᱟᱭᱮᱫᱟ, ᱱᱤᱛ ᱠᱷᱚᱱ ᱠᱚ ᱥᱮᱬᱟᱭᱮᱫᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ ᱢᱚᱛᱤᱞᱟᱞ ᱦᱟᱸᱥᱫᱟ ᱜᱚᱢᱠᱮ, ᱟᱢ ᱫᱚ ᱢᱤᱫᱴᱮᱱ ᱥᱠᱩᱞ ᱦᱚᱸᱢ ᱪᱟᱞᱟᱣᱮᱫ ᱠᱟᱱᱟ, ᱡᱟᱦᱟᱸ ᱨᱮᱫᱚ ᱥᱮᱨᱮᱧ ᱠᱚᱢ ᱥᱮᱬᱟ ᱟᱠᱚ ᱠᱟᱱᱟ᱾ ᱢᱮᱱᱠᱷᱟᱱ ᱱᱤᱭᱟᱹ ᱫᱚ ᱟᱠᱟᱥᱵᱟᱱᱤᱭᱟᱜ ᱯᱟᱞᱮᱱ ᱱᱚᱝᱠᱟᱱᱟᱜ ᱡᱟᱦᱟᱱᱟᱜ ᱫᱟᱹᱭᱠᱟᱹ ᱵᱟᱹᱱᱩᱜ ᱟᱱ, ᱡᱮ ᱡᱟᱦᱟᱸᱨᱮ ᱴᱨᱮᱱᱤᱝ ᱥᱮᱱᱴᱟᱨ ᱠᱚ ᱵᱮᱱᱟᱣ ᱟᱠᱟᱫᱟ, ᱚᱱᱠᱟᱱᱟᱜ ᱫᱟᱹᱭᱠᱟᱹ ᱫᱚ ᱯᱟᱞᱮᱱ ᱵᱟᱹᱱᱩᱜ ᱟᱱ᱾ ᱚᱱᱟ ᱠᱟᱹᱢᱤ ᱦᱚᱸ ᱡᱟᱹᱱᱤᱡ ᱵᱟᱝ ᱠᱟᱱ ᱛᱟᱭᱟ ᱟᱠᱟᱥᱵᱟᱱᱤᱭᱟᱜ ᱫᱚ᱾ ᱥᱚᱢᱟᱡᱽ ᱨᱮ ᱵᱚᱱᱚᱫᱚᱞ ᱦᱮᱡ ᱞᱮᱱᱠᱷᱟᱱ ᱡᱩᱫᱤ ᱮᱴᱟᱜ ᱨᱟᱦᱟ ᱨᱮᱱᱟᱜ ᱚᱨᱥᱚᱝ ᱯᱟᱲᱟᱜᱼᱟ, ᱮᱴᱟᱜ ᱨᱚᱲ ᱨᱮᱱᱟᱜ ᱚᱨᱥᱚᱝ ᱯᱟᱲᱟᱜᱼᱟ, ᱡᱩᱫᱤ ᱚᱱᱟ ᱟᱱᱟᱴ ᱥᱤᱨᱡᱟᱹᱜᱼᱟ, ᱚᱱᱟ ᱟᱱᱟᱴ ᱨᱮᱱᱟᱜ ᱡᱷᱟᱞᱟᱠ ᱫᱚ ᱯᱟᱞᱮᱱ ᱟᱠᱟᱥᱵᱟᱱᱤ ᱴᱷᱮᱱ ᱦᱚᱸ, ᱥᱟᱱᱛᱟᱲᱤ ᱟᱠᱷᱲᱟ ᱴᱷᱮᱱ ᱦᱚᱸ ᱯᱟᱲᱟᱜ ᱜᱮᱭᱟ᱾ ᱥᱮ ᱪᱮᱫ ᱞᱮᱠᱟ? ᱢᱮᱱᱟ᱾ ᱮᱠᱫᱚᱢ, ᱮᱠᱫᱚᱢ᱾ ᱱᱚᱝᱠᱟᱱᱟᱜ ᱡᱟᱜᱟ ᱨᱮᱱᱟᱜ ᱟᱹᱜᱩᱭ ᱞᱟᱹᱜᱤᱫ ᱛᱮ ᱟᱠᱟᱥᱵᱟᱱᱤ ᱠᱳᱞᱠᱟᱛᱟ ᱠᱷᱚᱱ, ᱥᱟᱱᱛᱟᱲᱤ ᱟᱠᱷᱲᱟ ᱠᱷᱚᱱ ᱡᱟᱹᱱᱤᱡ ᱡᱟᱣᱜᱮ ᱛᱷᱩᱛᱤ ᱜᱟᱞᱢᱟᱨᱟᱣ ᱠᱚ ᱩᱪᱷᱟᱹᱱᱚᱜ ᱠᱟᱱᱟ, ᱥᱮ ᱪᱮᱫ ᱞᱮᱠᱟ? ᱦᱳᱭ, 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 ᱩᱪᱷᱟᱹᱱᱚᱜ ᱠᱟᱱ ᱜᱮᱭᱟ᱾ ᱦᱮᱸ, ᱦᱮᱸ᱾ ᱛᱮ ᱱᱤᱭᱟᱹ ᱜᱟᱞᱢᱟᱨᱟᱣ ᱫᱚ ᱢᱩᱪᱟᱹᱫ ᱥᱮᱱ ᱦᱤᱡᱩᱜ ᱠᱟᱱᱟ, ᱢᱩᱪᱟᱹᱫ ᱞᱟᱜᱟᱣ ᱵᱚᱱᱟ᱾ ᱢᱤᱨᱩ ᱟᱲᱟᱝ ᱠᱟᱛᱷᱟ, ᱤᱧ ᱦᱚᱸ ᱚᱸᱰᱮ ᱫᱚ ᱡᱚᱯᱲᱟᱣ ᱤᱧ ᱛᱟᱦᱮᱸ ᱞᱮᱱᱟ᱾ ᱟᱨ ᱛᱮᱦᱮᱧ ᱟᱢᱟᱜ ᱩᱢᱮᱨ ᱛᱤᱱᱟᱹᱜ ᱦᱩᱭᱩᱜ ᱠᱟᱱ ᱛᱟᱢᱟ? ᱦᱮᱸ? ᱛᱮᱦᱮᱧ ᱟᱢᱟᱜ ᱩᱢᱮᱨ ᱛᱤᱱᱟᱹᱜ ᱦᱩᱭᱩᱜ ᱠᱟᱱ ᱛᱟᱢᱟ? ᱩᱢᱮᱨ ᱫᱚ 1956 ᱥᱟᱞ ᱨᱮ ᱡᱚᱱᱢᱚ ᱛᱤᱧ, ᱟᱫᱚ ᱦᱤᱥᱟᱹᱵ ᱛᱮ ᱵᱟᱹᱧ ᱞᱟᱹᱭ ᱫᱟᱲᱮᱭᱟᱜ ᱠᱟᱱᱟ᱾ ᱮᱱᱠᱷᱟᱱ ᱦᱚᱭᱛᱳ 68 ᱦᱩᱭ ᱫᱟᱲᱮᱭᱟᱜᱼᱟ᱾ ᱢᱤᱨᱩ ᱟᱲᱟᱝ ᱨᱮ ᱢᱟᱱᱚᱛᱤᱭᱟᱹ ᱢᱤᱱᱟᱠᱠᱷᱤ ᱥᱚᱨᱮᱱ ᱞᱮ ᱧᱟᱢ ᱞᱮᱫᱮᱭᱟ᱾ ᱟᱨ ᱛᱮᱦᱮᱧ ᱱᱚᱣᱟ 5 ᱥᱮᱨᱢᱟᱭ ᱞᱮᱵᱮᱫᱮᱫ ᱠᱟᱱ ᱚᱠᱛᱚ ᱨᱮ, ᱥᱟᱱᱛᱟᱲᱤ ᱟᱠᱷᱲᱟ 5 ᱥᱮᱨᱢᱟᱭ ᱞᱮᱵᱮᱫᱮᱫ ᱠᱟᱱ ᱚᱠᱛᱚ ᱨᱮ ᱟᱢ ᱞᱮ ᱧᱟᱢ ᱠᱮᱫ ᱢᱮᱭᱟ᱾ ᱱᱚᱣᱟ ᱫᱚ ᱟᱢ ᱞᱟᱹᱜᱤᱫ ᱡᱮᱞᱮᱠᱟ ᱨᱟᱹᱥᱠᱟᱹ ᱨᱮᱱᱟᱜ ᱠᱟᱱᱟ, ᱟᱵᱚ ᱥᱟᱱᱟᱢ ᱠᱚ ᱞᱟᱹᱜᱤᱫ ᱟᱹᱰᱤ ᱨᱟᱹᱥᱠᱟᱹ ᱨᱮᱱᱟᱜ᱾ ᱚᱱᱟ ᱟᱹᱰᱤ, ᱢᱟᱱᱮ, ᱟᱹᱰᱤ ᱢᱟᱹᱱᱤᱧ ᱧᱟᱢ ᱠᱟᱫᱟ ᱟᱨᱠᱤ, ᱱᱚᱣᱟ ᱫᱚ ᱥᱟᱱᱛᱟᱲᱤ ᱟᱠᱷᱲᱟ ᱦᱚᱛᱮᱡ ᱛᱮ᱾ ᱱᱤᱭᱟᱹ ᱜᱟᱞᱢᱟᱨᱟᱣ ᱠᱷᱚᱱ ᱵᱮᱨᱮᱫ ᱢᱟ ᱵᱟᱝ ᱥᱟᱱᱟ ᱠᱟᱱ, ᱮᱱ ᱨᱮᱦᱚᱸ ᱵᱮᱨᱮᱫ ᱦᱩᱭᱩᱜ ᱛᱟᱵᱚᱱᱟ᱾ ᱢᱚᱛᱤᱞᱟᱞ ᱦᱟᱸᱥᱫᱟᱜ ᱜᱚᱢᱠᱮ, ᱢᱟ ᱢᱤᱫᱴᱮᱱ ᱥᱮᱨᱮᱧ ᱛᱟᱞᱟ ᱛᱮᱵᱚᱱ ᱢᱩᱪᱟᱹᱫᱟ᱾ ᱛᱚᱵᱮ ᱨᱟᱦᱟ ᱫᱚ ᱴᱨᱮᱰᱤᱥᱚᱱ ᱵᱟᱝ ᱠᱟᱱ ᱨᱮᱦᱚᱸ ᱟᱫᱷᱩᱱᱤᱠ ᱠᱟᱱ, ᱛᱚᱵᱮ ᱥᱟᱱᱛᱟᱲ ᱴᱨᱮᱰᱤᱥᱚᱱ ᱫᱚ ᱢᱮᱱᱟᱜᱼᱟ ᱱᱚᱣᱟ ᱨᱮ᱾ ᱟᱠᱟᱥᱵᱟᱱᱤ ᱫᱚ ᱢᱟᱥᱮ ᱥᱮᱨᱢᱟ ᱟᱲᱟᱝ ᱫᱚ, ᱦᱚᱲ ᱨᱚᱲ ᱛᱮ ᱮᱱᱮᱡ ᱥᱮᱨᱮᱧ ᱟᱠᱟᱥᱵᱟᱱᱤ ᱫᱚ, ᱢᱟᱥᱮ ᱟᱠᱟᱥᱵᱟᱱᱤ ᱫᱚ ᱢᱟᱥᱮ ᱥᱮᱨᱢᱟ ᱟᱲᱟᱝ ᱫᱚ, ᱦᱚᱲ ᱨᱚᱲ ᱛᱮ ᱮᱱᱮᱡ ᱥᱮᱨᱮᱧ ᱟᱠᱟᱥᱵᱟᱱᱤ ᱫᱚ᱾ ᱨᱟᱜ ᱢᱚᱪᱟ ᱞᱟᱸᱫᱟ ᱜᱚᱫᱟ ᱟᱠᱟᱥᱵᱟᱱᱤ ᱠᱷᱟᱹᱛᱤᱨ ᱛᱮ, ᱥᱩᱠ ᱡᱤᱣᱤ ᱫᱩᱠ ᱜᱚᱫᱚᱜᱼᱟ ᱥᱮᱨᱢᱟ ᱟᱲᱟᱝ ᱠᱷᱟᱹᱛᱤᱨ ᱛᱮ, ᱨᱟᱜ ᱢᱚᱪᱟᱭ ᱞᱟᱸᱫᱟ ᱜᱚᱫᱟ ᱟᱠᱟᱥᱵᱟᱱᱤ ᱠᱷᱟᱹᱛᱤᱨ ᱛᱮ, ᱥᱩᱠ ᱡᱤᱣᱤ ᱫᱩᱠ ᱜᱚᱫᱚᱜᱼᱟ ᱥᱮᱨᱢᱟ ᱟᱲᱟᱝ ᱠᱷᱟᱹᱛᱤᱨ ᱛᱮ, ᱟᱠᱟᱥᱵᱟᱱᱤ ᱫᱚ ᱢᱟᱥᱮ ᱥᱮᱨᱢᱟ ᱟᱲᱟᱝ ᱫᱚ, ᱦᱚᱲ ᱨᱚᱲ ᱛᱮ ᱮᱱᱮᱡ ᱥᱮᱨᱮᱧ ᱟᱠᱟᱥᱵᱟᱱᱤ ᱫᱚ, ᱢᱟᱥᱮ ᱟᱠᱟᱥᱵᱟᱱᱤ ᱫᱚ ᱢᱟᱥᱮ ᱥᱮᱨᱢᱟ ᱟᱲᱟᱝ ᱫᱚ, ᱦᱚᱲ ᱨᱚᱲ ᱛᱮ ᱮᱱᱮᱡ ᱥᱮᱨᱮᱧ ᱟᱠᱟᱥᱵᱟᱱᱤ ᱫᱚ᱾ ᱡᱚᱦᱟᱨ, ᱡᱚᱦᱟᱨ, ᱡᱚᱦᱟᱨ᱾ ᱠᱷᱟᱥ ᱢᱤᱫ ᱟᱠᱷᱲᱟ ᱠᱷᱚᱱ ᱵᱟᱪᱷᱟᱣ ᱟᱠᱟᱱ ᱛᱮᱥᱟᱨ ᱦᱟᱹᱴᱤᱧ ᱯᱮ ᱟᱸᱡᱚᱢ ᱠᱮᱫᱟ᱾ ᱜᱟᱯᱟ ᱫᱚ ᱟᱸᱡᱚᱢᱚᱜᱼᱟ ᱯᱩᱱᱟᱜ ᱦᱟᱹᱴᱤᱧ ᱟᱨ ᱟᱸᱡᱚᱢᱚᱜᱼᱟ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱨᱟᱭᱵᱟᱨ ᱠᱮᱫᱟ ᱵᱟᱭ ᱵᱚᱛᱚᱨ ᱞᱮᱱ᱾ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱱᱚᱣᱟ ᱫᱚᱝ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾